ᱵᱟᱰᱟᱭ ᱟᱨ ᱚᱱᱟ ᱞᱮᱠᱟ ᱪᱟᱞᱟᱜ ᱥᱮᱫ ᱛᱮ᱾ ᱯᱩᱱᱟᱜ ᱵᱚᱱ ᱢᱮᱱᱟ, ᱤᱥᱚᱨᱟᱜ ᱠᱟᱛᱷᱟ ᱵᱟᱰᱟᱭ ᱟᱨ ᱚᱱᱟ ᱞᱮᱠᱟ ᱪᱟᱞᱟᱜ ᱥᱮᱫ ᱛᱮ᱾ ᱚᱱᱟ ᱫᱚᱵᱚᱱ ᱧᱟᱢᱟ ᱡᱚᱦᱚᱱ ᱵᱷᱟᱹᱜᱤ ᱥᱚᱢᱵᱟᱫ 17 ᱦᱟᱹᱴᱤᱧ, ᱚᱱᱟ ᱨᱮ 17 ᱠᱟᱹᱞᱤ᱾ ᱟᱢ ᱡᱩᱫᱤ ᱢᱟᱹᱥᱤ ᱨᱮ ᱥᱚᱱᱚᱛ ᱡᱤᱭᱚᱱ ᱵᱤᱛᱟᱹᱣ ᱥᱟᱱᱟᱭᱮᱫ ᱢᱮᱠᱷᱟᱱ, ᱤᱥᱚᱨᱟᱜ ᱠᱟᱛᱷᱟ ᱵᱟᱰᱟᱭ ᱡᱟᱹᱨᱩᱲ ᱛᱟᱢᱟ ᱟᱨ ᱚᱱᱟ ᱞᱮᱠᱟ ᱪᱟᱞᱟᱜ ᱡᱟᱹᱨᱩᱲ ᱠᱟᱱ ᱛᱟᱢᱟ᱾ ᱢᱚᱬᱮᱭᱟᱜ ᱵᱚᱱ ᱧᱮᱞᱟ, ᱢᱚᱬᱮᱭᱟᱜ ᱫᱚᱵᱚᱱ ᱧᱟᱢᱟ ᱢᱚᱱ ᱨᱮ ᱤᱥᱚᱨᱟᱜ ᱠᱟᱛᱷᱟ ᱵᱟᱭ ᱫᱚᱦᱚ ᱠᱟᱜ ᱥᱮᱫ ᱛᱮ᱾ ᱟᱢᱟᱜ ᱢᱚᱱ ᱨᱮ ᱤᱥᱚᱨᱟᱜ ᱠᱟᱛᱷᱟ ᱵᱟᱢ ᱵᱟᱭ ᱫᱚᱦᱚ ᱞᱮᱠᱷᱟᱱ, ᱛᱤᱥ ᱦᱚᱸ ᱢᱟᱹᱥᱤ ᱨᱮ ᱥᱚᱱᱚᱛ ᱡᱤᱭᱚᱱ ᱵᱟᱢ ᱵᱤᱛᱟᱹᱣ ᱫᱟᱲᱮᱭᱟᱜᱼᱟ᱾ ᱚᱱᱟᱛᱮ ᱢᱟᱹᱥᱤ ᱨᱮ ᱥᱚᱱᱚᱛ ᱡᱤᱭᱚᱱ ᱵᱤᱛᱟᱹᱣ ᱞᱟᱹᱜᱤᱫ ᱛᱮ ᱡᱟᱹᱨᱩᱲ ᱠᱟᱱᱟ ᱢᱚᱱ ᱨᱮ ᱤᱥᱚᱨᱟᱜ ᱠᱟᱛᱷᱟ ᱵᱟᱭ ᱫᱚᱦᱚ ᱠᱟᱜ᱾ ᱚᱱᱮ ᱚᱠᱟᱴᱟᱜ ᱫᱚ ᱥᱮᱨᱮᱧ ᱠᱚ ᱯᱩᱛᱷᱤ ᱨᱮᱭᱟᱜ 119 ᱱᱚᱢᱵᱚᱨ ᱨᱮᱭᱟᱜ 11 ᱠᱟᱹᱞᱤ ᱨᱮᱵᱚᱱ ᱧᱟᱢ ᱫᱟᱲᱮᱭᱟᱜᱼᱟ᱾ ᱚᱸᱰᱮ ᱵᱚᱱ ᱯᱟᱲᱦᱟᱣ ᱞᱮᱠᱷᱟᱱ ᱚᱸᱰᱮ ᱢᱮᱱᱮᱫ ᱠᱟᱱᱟ, ᱮᱱᱛᱮ ᱤᱧᱟᱹᱜ ᱢᱚᱱ ᱨᱮ ᱤᱥᱚᱨᱟᱜ ᱠᱟᱛᱷᱟᱧ ᱵᱟᱭ ᱫᱚᱦᱚ ᱟᱠᱟᱣᱟᱱᱟ, ᱡᱮᱢᱚᱱ ᱠᱟᱹᱭ ᱨᱮ ᱟᱞᱚᱧ ᱧᱩᱨᱩᱜ᱾ ᱟᱢ ᱡᱩᱫᱤ ᱤᱥᱚᱨᱟᱜ ᱠᱟᱛᱷᱟ ᱟᱢᱟᱜ ᱢᱚᱱᱮᱢ ᱵᱟᱭ ᱫᱚᱦᱚ ᱞᱮᱠᱷᱟᱱ, ᱠᱟᱹᱭ ᱨᱮ ᱵᱟᱢ ᱧᱩᱨᱩᱜᱼᱟ ᱟᱨ ᱢᱟᱹᱥᱤ ᱨᱮ ᱥᱚᱱᱚᱛ ᱡᱤᱭᱚᱱᱮᱢ ᱵᱤᱛᱟᱹᱣ ᱫᱟᱲᱮᱭᱟᱜᱼᱟ᱾ ᱛᱩᱨᱩᱭᱟᱜ ᱵᱚᱱ ᱧᱟᱢᱟ ᱢᱚᱱ ᱨᱮᱭᱟᱜ ᱱᱟᱣᱟ ᱟᱹᱨᱩ ᱛᱮ ᱯᱷᱮᱨᱟᱣ ᱥᱮᱫ ᱛᱮ᱾ ᱢᱚᱱ ᱨᱮᱭᱟᱜ ᱱᱟᱣᱟ ᱟᱹᱨᱩ ᱛᱮ ᱯᱷᱮᱨᱟᱣ ᱥᱮᱫ ᱛᱮ, ᱚᱠᱟᱴᱟᱜ ᱫᱚ ᱨᱩᱢᱤ ᱪᱤᱴᱷᱤ 12 ᱦᱟᱹᱴᱤᱧ ᱯᱟᱹᱦᱤᱞ ᱠᱟᱹᱞᱤ ᱟᱨ ᱫᱚᱥᱟᱨ ᱠᱟᱹᱞᱤ ᱵᱚᱱ ᱯᱟᱲᱦᱟᱣ ᱞᱮᱠᱷᱟᱱ ᱚᱸᱰᱮ ᱵᱚᱱ ᱧᱟᱢᱟ ᱚᱱᱟ ᱨᱮᱭᱟᱜ᱾ ᱟᱵᱚ ᱡᱩᱫᱤ ᱢᱚᱱ ᱨᱮᱭᱟᱜ ᱯᱷᱮᱨᱟᱣ ᱵᱟᱵᱚᱱ ᱦᱩᱭ ᱞᱮᱱᱠᱷᱟᱱ, ᱢᱚᱱ ᱨᱮ ᱯᱷᱮᱨᱟᱣ ᱵᱟᱵᱚᱱ ᱦᱩᱭ ᱞᱮᱱᱠᱷᱟᱱ, ᱛᱤᱥ ᱦᱚᱸ ᱟᱵᱚ ᱢᱟᱹᱥᱤ ᱨᱮ ᱥᱚᱱᱚᱛ ᱡᱤᱭᱚᱱ ᱵᱟᱵᱚᱱ ᱵᱤᱛᱟᱹᱣ ᱫᱟᱲᱮᱭᱟᱜᱼᱟ᱾ ᱤᱱᱟᱹ ᱠᱟᱛᱮ ᱵᱚᱱ ᱧᱟᱢᱟ ᱮᱭᱟᱭᱟᱜ, ᱢᱚᱱ ᱨᱮ ᱥᱮ ᱡᱤᱣᱤ ᱞᱮᱠᱟᱛᱮ ᱪᱚᱞᱚᱱ ᱡᱟᱹᱨᱩᱲ ᱠᱟᱱ ᱛᱟᱵᱚᱱᱟ᱾ ᱛᱤᱨᱮ ᱟᱵᱚ ᱡᱤᱣᱤ ᱞᱮᱠᱟᱛᱮ ᱵᱚᱱ ᱪᱚᱞᱚᱱᱟ, ᱩᱱ ᱨᱮᱜᱮ ᱢᱟᱹᱥᱤ ᱨᱮ ᱥᱚᱱᱚᱛ ᱡᱤᱭᱚᱱ ᱵᱚᱱ ᱵᱤᱛᱟᱹᱣ ᱫᱟᱲᱮᱭᱟᱜᱼᱟ᱾ ᱤᱱᱟᱹ ᱠᱟᱛᱮ ᱤᱨᱟᱹᱞᱟᱜ ᱵᱚᱱ ᱧᱟᱢᱟ, ᱥᱟᱱᱟᱢᱟᱜ ᱜᱮ ᱤᱥᱚᱨᱟᱜ ᱴᱷᱚᱱᱚᱠ ᱞᱟᱹᱜᱤᱫ ᱠᱟᱹᱢᱤ ᱡᱟᱹᱨᱩᱲ ᱠᱟᱱ ᱛᱟᱵᱚᱱᱟ᱾ ᱡᱩᱫᱤ ᱡᱚᱛᱚᱣᱟᱜ, ᱢᱮᱛᱟᱜ ᱢᱮ, ᱥᱟᱱᱟᱢᱟᱜ ᱡᱩᱫᱤ ᱤᱥᱚᱨᱟᱜ ᱴᱷᱚᱱᱚᱠ ᱞᱟᱹᱜᱤᱫ ᱵᱚᱱ ᱠᱟᱹᱢᱤ ᱠᱷᱟᱱ, ᱟᱵᱚ ᱫᱚ ᱢᱟᱹᱥᱤ ᱨᱮ ᱥᱚᱱᱚᱛ ᱡᱤᱭᱚᱱ ᱵᱚᱱ ᱵᱤᱛᱟᱹᱣ ᱫᱟᱲᱮᱭᱟᱜᱼᱟ᱾ ᱟᱫᱚ ᱫᱩᱞᱟᱹᱲᱤᱭᱟᱹ ᱵᱚᱭᱦᱟ ᱢᱤᱥᱨᱟ, ᱱᱤᱛᱚᱜ ᱢᱟ ᱚᱠᱟ ᱠᱟᱛᱷᱟ ᱵᱚᱱ ᱧᱟᱢ ᱠᱮᱫᱟ, ᱥᱮ ᱚᱠᱟ ᱠᱟᱛᱷᱟᱧ ᱞᱟᱹᱭᱟᱫ ᱵᱚᱱ, ᱱᱚᱣᱟ ᱫᱚ ᱯᱚᱞᱮ ᱩᱥᱠᱩᱨᱮᱫ ᱠᱚ ᱠᱟᱱᱟ ᱚᱱᱟ ᱠᱚᱨᱤᱱ ᱢᱟᱰᱮ ᱨᱮᱱ ᱵᱚᱭᱦᱟ ᱠᱚ ᱞᱟᱹᱜᱤᱫ, ᱥᱮ ᱛᱮᱦᱮᱧ ᱟᱵᱚ ᱞᱟᱹᱜᱤᱫ ᱦᱚᱸᱵᱚᱱ ᱢᱮᱱ ᱠᱮᱫᱟ᱾ ᱛᱚᱵᱮ ᱛᱮᱦᱮᱧ ᱵᱚᱱ ᱢᱮᱱ ᱠᱮᱭᱟ, ᱛᱤᱱᱟᱹᱜ ᱦᱚᱲ ᱱᱤᱛ ᱵᱚᱱ ᱢᱮᱱᱟ, ᱟᱵᱚᱨᱮ ᱡᱚᱛᱚᱣᱟᱜ ᱫᱚ ᱜᱟᱱᱚᱜᱼᱟ, ᱟᱨ ᱚᱠᱟᱴᱟᱜ ᱫᱚ ᱵᱟᱝ ᱜᱟᱱᱚᱜᱼᱟ, ᱚᱱᱟ ᱵᱚᱱ ᱢᱮᱱᱟ᱾ ᱛᱮᱦᱮᱧ ᱛᱤᱱᱟᱹᱜ ᱦᱚᱲ ᱵᱚᱱ ᱢᱮᱱᱟ ᱥᱮᱵᱚᱱ ᱦᱩᱫᱤᱥᱮᱫ ᱠᱟᱱᱟ, ᱚᱠᱟᱴᱟᱜ ᱠᱟᱛᱷᱟ ᱵᱚᱱ ᱧᱟᱢ ᱠᱮᱫ ᱮᱱᱟᱨᱮ ᱯᱟᱹᱦᱤᱞ ᱠᱷᱚᱱ, ᱡᱮ ᱟᱵᱚ ᱫᱚᱵᱚᱱ ᱥᱟᱹᱫᱷᱤᱱ ᱜᱮᱭᱟ, ᱢᱟᱹᱥᱤ ᱨᱮᱵᱚᱱ ᱯᱟᱹᱛᱭᱟᱹᱣ ᱟᱠᱟᱱ ᱠᱷᱟᱱ ᱟᱵᱚ ᱵᱚᱱ ᱥᱟᱹᱫᱷᱤᱱ ᱜᱮᱭᱟ ᱟᱵᱚᱣᱟᱜ ᱡᱤᱭᱚᱱ ᱞᱟᱹᱜᱤᱫ᱾ ᱢᱮᱱᱠᱷᱟᱱ ᱪᱮᱫ ᱨᱮᱵᱚᱱ ᱥᱟᱹᱫᱷᱤᱱ ᱟᱠᱟᱱᱟ? ᱵᱟᱹᱲᱤᱡ ᱠᱟᱹᱢᱤ ᱞᱟᱹᱜᱤᱫ, ᱤᱥᱚᱨ ᱦᱮᱱᱚᱥᱛᱟ ᱨᱚᱭ ᱞᱟᱹᱜᱤᱫ, ᱟᱨᱦᱚᱸ ᱠᱟᱹᱭ ᱨᱮ ᱜᱩᱡᱩᱜ ᱞᱟᱹᱜᱤᱫ, ᱥᱮ ᱢᱟᱹᱥᱤ ᱨᱮ ᱱᱟᱣᱟ ᱡᱤᱭᱚᱱ ᱵᱤᱛᱟᱹᱣ ᱞᱟᱹᱜᱤᱫ? ᱛᱮᱦᱮᱧ ᱟᱵᱚ ᱫᱚ ᱛᱤᱱᱟᱹᱜ ᱱᱚᱰᱮ ᱵᱚᱱ ᱡᱟᱨᱣᱟ ᱟᱠᱟᱱ ᱵᱚᱭᱦᱟ ᱢᱤᱥᱨᱟ, ᱜᱚᱜᱚ ᱵᱟᱵᱟ, ᱟᱵᱚ ᱫᱚ ᱱᱚᱣᱟ ᱠᱩᱠᱞᱤ ᱨᱮᱭᱟᱜ ᱡᱟᱹᱨᱩᱲ ᱢᱮᱱᱟᱜ ᱛᱟᱵᱚᱱᱟ᱾ ᱟᱵᱚ ᱪᱮᱫ ᱞᱟᱹᱜᱤᱫ ᱵᱚᱱ ᱥᱟᱹᱫᱷᱤᱱ ᱟᱠᱟᱱᱟ? ᱱᱤᱛ ᱦᱚᱸ ᱚᱱᱟ ᱠᱟᱹᱭ ᱨᱮᱭᱟᱜ ᱛᱚᱱᱚᱞ ᱮ ᱛᱚᱞ ᱛᱟᱦᱮᱱ ᱞᱟᱹᱜᱤᱫ, ᱥᱮ ᱢᱟᱹᱥᱤ ᱨᱮ ᱱᱟᱣᱟ ᱡᱤᱭᱚᱱ ᱵᱤᱛᱟᱹᱣ ᱞᱟᱹᱜᱤᱫ? ᱮᱱᱛᱮᱫ, ᱡᱩᱫᱤ ᱢᱟᱹᱥᱤ ᱨᱮ ᱱᱟᱣᱟ ᱡᱤᱭᱚᱱ ᱵᱟᱵᱚᱱ ᱵᱤᱛᱟᱹᱣᱟ, ᱛᱚᱵᱮ ᱱᱤᱛ ᱦᱚᱸ ᱟᱵᱚ ᱫᱚ ᱵᱟᱵᱚᱱ ᱥᱟᱹᱫᱷᱤᱱ ᱟᱠᱟᱱᱟ᱾ ᱱᱤᱛ ᱦᱚᱸ ᱟᱵᱚ ᱞᱟᱹᱜᱤᱫ ᱫᱚ ᱡᱚᱛᱚᱣᱟᱜ ᱜᱮ ᱜᱟᱱᱚᱜᱼᱟ, ᱢᱮᱱᱠᱷᱟᱱ ᱯᱚᱨᱦᱚᱱᱟᱜ ᱫᱚ ᱵᱟᱝ ᱦᱩᱭᱩᱜᱼᱟ᱾ ᱟᱨ ᱚᱱᱟ ᱞᱮᱠᱟ ᱛᱮᱜᱮ ᱢᱮᱱᱮᱫ ᱠᱟᱱᱟ, ᱡᱚᱛᱚᱣᱟᱜ ᱫᱚ ᱜᱟᱱᱚᱜᱼᱟ, ᱢᱮᱱᱠᱷᱟᱱ ᱵᱟᱝ ᱯᱚᱨᱦᱚᱱᱟ, ᱟᱨ ᱡᱚᱛᱚᱣᱟᱜ ᱫᱚ ᱵᱟᱝ ᱜᱟᱱᱚᱜᱼᱟ, ᱢᱮᱱᱠᱷᱟᱱ ᱵᱟᱝ ᱵᱮᱱᱟᱣ ᱨᱟᱠᱟᱵᱼᱟ᱾ ᱟᱢ ᱡᱩᱫᱤ ᱱᱤᱛ ᱦᱚᱸ ᱡᱤᱞ ᱨᱮᱭᱟᱜ ᱥᱟᱱᱟ ᱯᱩᱨᱟᱹᱣ ᱞᱟᱹᱜᱤᱫ ᱮᱢ ᱞᱟᱲᱪᱟᱲᱮᱫ ᱠᱟᱱ ᱠᱷᱟᱱ ᱟᱢᱟᱜ ᱥᱟᱹᱫᱷᱤᱱ ᱛᱮ, ᱛᱚᱵᱮ ᱛᱤᱥ ᱦᱚᱸ ᱟᱢ ᱫᱚ ᱵᱟᱢ ᱵᱮᱱᱟᱣ ᱨᱟᱠᱟᱵ ᱫᱟᱲᱮᱭᱟᱜᱼᱟ᱾ ᱟᱨ ᱡᱩᱫᱤ ᱤᱥᱚᱨᱟᱜ ᱢᱚᱱᱮ ᱡᱚᱝ ᱯᱩᱨᱟᱹᱣ ᱞᱟᱹᱜᱤᱫ ᱮᱢ ᱥᱟᱹᱫᱷᱤᱱ ᱟᱠᱟᱱ ᱠᱷᱟᱱ, ᱟᱢ ᱫᱚ ᱤᱥᱚᱨᱮᱢ ᱢᱚᱦᱤᱢᱟ ᱦᱚᱪᱚ ᱫᱟᱲᱮᱭᱟᱜᱼᱟ᱾ ᱟᱫᱚ ᱫᱩᱞᱟᱹᱲᱤᱭᱟᱹ ᱵᱚᱭᱦᱟ ᱢᱤᱥᱨᱟ, ᱱᱚᱣᱟ ᱚᱠᱛᱮ ᱨᱮ ᱢᱤᱫᱴᱮᱱ ᱨᱚᱲ ᱥᱟᱱᱟᱭᱮᱫᱤᱧ ᱠᱟᱱᱟ᱾ ᱛᱤᱦᱤᱧ ᱛᱤᱱᱟᱹᱜ ᱦᱚᱲ ᱟᱵᱚᱣᱟᱜ ᱥᱟᱹᱫᱷᱤᱱ ᱛᱮᱫ ᱵᱚᱱ ᱡᱚᱜᱟᱣ ᱫᱚᱦᱚ ᱫᱟᱲᱮ ᱠᱮᱭᱟ? ᱟᱨ ᱚᱱᱟ ᱵᱚᱱ ᱡᱚᱜᱟᱣ ᱞᱮᱠᱷᱟᱱ ᱪᱮᱫ ᱦᱩᱭᱩᱜ ᱛᱟᱵᱚᱱᱟ ᱢᱮᱱᱛᱮ? ᱟᱨ ᱡᱩᱫᱤ ᱟᱵᱚᱣᱟᱜ ᱱᱚᱣᱟ ᱥᱟᱹᱫᱷᱤᱱ ᱛᱮᱫ ᱵᱟᱵᱚᱱ ᱡᱚᱜᱟᱣ ᱫᱚᱦᱚ ᱞᱮᱠᱷᱟᱱ, ᱚᱱᱟ ᱨᱮᱭᱟᱜ ᱦᱚᱸ ᱪᱮᱫ ᱦᱩᱭᱩᱜᱼᱟ ᱢᱮᱱᱛᱮ? ᱟᱫᱚ ᱱᱚᱣᱟ ᱚᱠᱛᱮ ᱨᱮ ᱚᱱᱟ ᱞᱟᱦᱟ ᱥᱮᱫ ᱜᱟᱯᱟᱞ ᱢᱟᱨᱟᱣ ᱞᱟᱦᱟᱨᱮ ᱢᱤᱫᱴᱮᱱ ᱠᱤᱥᱟᱹ ᱞᱟᱹᱭ ᱥᱟᱱᱟᱭᱮᱫᱤᱧ ᱠᱟᱱᱟ᱾ ᱠᱤᱥᱟᱹ ᱟᱸᱡᱚᱢ ᱥᱟᱱᱟᱭᱮᱫ ᱯᱮᱭᱟ ᱛᱚ? ᱡᱟᱹᱲ ᱡᱟᱹᱲ ᱟᱸᱡᱚᱢ ᱥᱟᱱᱟ ᱯᱮ ᱜᱮᱭᱟ ᱛᱚ? ᱛᱤᱱᱟᱹᱜ ᱦᱚᱲ? ᱟᱨ ᱱᱤᱛ ᱫᱚ ᱡᱚᱛᱚ ᱦᱚᱲ ᱠᱚ ᱛᱤᱸᱜᱩ ᱛᱩᱞ ᱠᱮᱫᱟ᱾ ᱡᱟᱹᱲ ᱞᱟᱹᱜᱤᱫ ᱫᱚ ᱴᱷᱤᱠ ᱜᱮᱭᱟ, ᱦᱟᱝ? ᱡᱟᱹᱲ ᱞᱮᱠᱟᱛᱮ ᱤᱥᱚᱨᱟᱜ ᱠᱟᱛᱷᱟ ᱞᱟᱹᱭ ᱞᱟᱹᱜᱤᱫ ᱫᱚ ᱟᱹᱰᱤ ᱢᱚᱡᱽ᱾ ᱟᱫᱚ ᱱᱚᱣᱟ ᱚᱠᱛᱚ ᱨᱮ ᱟᱵᱚᱣᱟᱜ ᱥᱟᱹᱫᱷᱤᱱ ᱛᱮ ᱡᱩᱫᱤ ᱢᱟᱹᱥᱤ ᱨᱮ ᱥᱟᱹᱫᱷᱤᱱ ᱛᱮᱫ ᱵᱚᱱ ᱡᱚᱜᱟᱣ ᱫᱚᱦᱚ ᱞᱮᱠᱷᱟᱱ, ᱟᱵᱚ ᱛᱮ ᱪᱮᱫ ᱪᱤᱠᱟᱹᱭ, ᱚᱱᱟ ᱵᱚᱱ ᱧᱟᱢ ᱠᱮᱫᱟ ᱡᱮ ᱯᱟᱹᱦᱤᱞ ᱟᱵᱚ ᱫᱚ ᱦᱩᱠᱩᱢ ᱵᱟᱛᱟᱣ ᱠᱚ ᱦᱩᱭᱩᱜ ᱡᱟᱹᱨᱩᱲ ᱛᱟᱵᱚᱱᱟ᱾ ᱤᱥᱚᱨᱟᱜ ᱠᱟᱛᱷᱟ ᱟᱵᱚᱣᱟᱜ ᱢᱚᱱ ᱨᱮ ᱫᱚᱦᱚᱭ ᱡᱟᱹᱨᱩᱲ ᱛᱟᱵᱚᱱᱟ᱾ ᱡᱤᱣᱤ ᱞᱮᱠᱟᱛᱮ ᱟᱵᱚ ᱫᱚ ᱪᱟᱞ ᱪᱚᱞᱚᱱ ᱡᱟᱹᱨᱩᱲ ᱠᱟᱱ ᱛᱟᱵᱚᱱᱟ᱾ ᱡᱩᱫᱤ ᱱᱚᱣᱟ ᱠᱚ ᱵᱟᱵᱚᱱ ᱯᱩᱨᱟᱹᱣ ᱞᱮᱠᱷᱟᱱ ᱟᱵᱚᱣᱟᱜ ᱥᱟᱹᱫᱷᱤᱱ ᱛᱮᱫ ᱫᱚ ᱵᱟᱵᱚᱱ ᱥᱟᱵ ᱫᱚᱦᱚ ᱫᱟᱲᱮᱭᱟᱜᱼᱟ᱾ ᱛᱚᱵᱮ ᱱᱤᱭᱟᱹ ᱚᱠᱛᱮ ᱨᱮ ᱠᱤᱥᱟᱹ ᱥᱮ ᱡᱟᱹᱲ ᱫᱚ ᱱᱚᱣᱟ ᱞᱮᱠᱟ ᱛᱮᱜᱮ ᱨᱚᱲ ᱥᱟᱱᱟᱭᱮᱫᱤᱧ ᱠᱟᱱᱟ᱾ ᱛᱤᱱᱟᱹᱜ ᱦᱚᱲ ᱵᱚᱱ ᱢᱮᱱᱟ ᱟᱵᱚᱣᱟᱜ ᱧᱩᱛᱩᱢ ᱡᱤᱭᱚᱱ ᱨᱮᱭᱟᱜ ᱯᱩᱛᱷᱤ ᱨᱮ ᱚᱞ ᱟᱠᱟᱱᱟ? ᱛᱤᱱᱟᱹᱜ ᱦᱚᱲ? ᱛᱤᱱᱟᱹᱜ ᱦᱚᱲ ᱵᱚᱱ ᱢᱮᱱᱮᱫ ᱠᱟᱱᱟ ᱡᱤᱭᱚᱱ ᱨᱮᱭᱟᱜ ᱯᱩᱛᱷᱤ ᱨᱮ ᱚᱞ ᱟᱠᱟᱱᱟ? ᱛᱟᱦᱞᱮ ᱛᱟᱞᱟ ᱨᱮᱱ ᱦᱚᱲᱟᱜ ᱧᱩᱛᱩᱢ ᱵᱟᱝ ᱚᱞ ᱟᱠᱟᱱᱟ ᱯᱟᱥᱮᱡ ᱧᱩᱛᱩᱢ? ᱚᱞ ᱟᱠᱟᱱ ᱛᱟᱯᱮᱭᱟ ᱥᱮ ᱵᱟᱝ? ᱚᱞ ᱜᱮ? ᱛᱤ ᱪᱮᱫᱟᱜ ᱵᱟᱯᱮ ᱛᱩᱞ ᱞᱮᱫᱟ ᱛᱟᱦᱞᱮ? ᱟᱨ ᱛᱚᱵᱮ ᱱᱤᱛᱚᱜ ᱠᱩᱠᱞᱤ ᱨᱟᱠᱟᱵ ᱠᱟᱱᱟ, ᱡᱤᱭᱚᱱ ᱨᱮᱭᱟᱜ ᱯᱩᱛᱷᱤ ᱠᱷᱚᱱ ᱟᱵᱚᱣᱟᱜ ᱧᱩᱛᱩᱢ ᱢᱮᱴᱟᱣ ᱫᱟᱲᱮᱭᱟᱜᱼᱟ ᱥᱮ ᱵᱟᱝ? ᱢᱮᱴᱟᱣᱟ ᱥᱮ ᱵᱟᱝ? ᱟᱹᱰᱤ ᱪᱟᱯ ᱡᱮᱢᱚᱱ ᱛᱟᱦᱮᱸ ᱠᱟᱱᱟ᱾ ᱮᱱᱟᱱ ᱢᱟ ᱡᱤᱭᱚᱱ ᱨᱮᱭᱟᱜ ᱯᱩᱛᱷᱤ ᱨᱮ ᱟᱵᱚᱣᱟᱜ ᱧᱩᱛᱩᱢ ᱚᱞ ᱟᱠᱟᱱ ᱠᱷᱟᱱ ᱡᱚᱛᱚ ᱦᱚᱲ ᱵᱚᱱ ᱛᱩᱞᱮᱫ ᱠᱟᱱᱟ, ᱟᱨ ᱱᱤᱛᱚᱜ ᱡᱤᱭᱚᱱ ᱨᱮᱭᱟᱜ ᱯᱩᱛᱷᱤ ᱠᱷᱚᱱ ᱟᱵᱚᱣᱟᱜ ᱧᱩᱛᱩᱢ ᱢᱮᱴᱟᱣ ᱫᱟᱲᱮᱭᱟᱜᱼᱟ ᱥᱮ ᱵᱟᱝ, ᱵᱟᱵᱚᱱ ᱛᱩᱞᱮᱫ ᱠᱟᱱ᱾ ᱢᱮᱴᱟᱣ ᱫᱟᱲᱮᱭᱟᱜᱼᱟ ᱥᱮ ᱵᱟᱝ? ᱢᱮᱴᱟᱣ ᱜᱮ, ᱦᱟᱸ? ᱯᱟᱹᱛᱭᱟᱹᱣ ᱠᱟᱱ ᱜᱮᱭᱟ ᱵᱚᱱ ᱛᱚ? ᱯᱟᱹᱛᱭᱟᱹᱣ ᱜᱮ? ᱥᱮ ᱤᱧᱟᱹᱜ ᱨᱚᱲ ᱨᱩᱦᱮᱫ ᱮᱫ ᱵᱚᱱ ᱞᱮᱠᱟ ᱵᱚᱱ ᱟᱸᱡᱚᱢ ᱮᱫᱟ? ᱡᱟᱦᱟᱸᱭ ᱡᱩᱫᱤ ᱨᱩᱦᱮᱫ ᱮᱫ ᱞᱮᱠᱟ ᱵᱚᱱ ᱟᱸᱡᱚᱢᱮᱫ ᱠᱟᱱ ᱠᱷᱟᱱ ᱞᱟᱹᱭ ᱵᱚᱱ, ᱛᱚᱵᱮ ᱤᱧ ᱫᱚ ᱟᱨᱦᱚᱸ ᱛᱷᱚᱲᱟ ᱵᱚᱞᱮ ᱟᱥᱛᱮ ᱧᱚᱜ ᱤᱧ ᱨᱚᱲᱟ, ᱡᱮᱢᱚᱱ ᱨᱩᱦᱮᱫ ᱞᱮᱠᱟ ᱫᱚ ᱟᱞᱚ ᱦᱩᱭᱩᱜ᱾ ᱟᱫᱚ ᱡᱤᱭᱚᱱ ᱨᱮᱭᱟᱜ ᱯᱩᱛᱷᱤ ᱨᱮ ᱡᱚᱛᱚ ᱦᱚᱲ ᱵᱚᱱ ᱢᱮᱱᱮᱫ ᱠᱟᱱᱟ ᱥᱮ ᱵᱚᱱ ᱯᱟᱹᱛᱭᱟᱹᱜ ᱠᱟᱱᱟ, ᱟᱵᱚᱣᱟᱜ ᱧᱩᱛᱩᱢ ᱚᱞ ᱠᱟᱱᱟ᱾ ᱛᱤᱦᱤᱧ ᱱᱚᱣᱟ ᱡᱤᱭᱚᱱ ᱨᱮᱭᱟᱜ ᱯᱩᱛᱷᱤ ᱠᱷᱚᱱ ᱟᱢᱟᱜ ᱧᱩᱛᱩᱢ ᱢᱮᱴᱟᱣ ᱫᱟᱲᱮᱭᱟᱜᱼᱟ ᱥᱮ ᱵᱟᱝ, ᱚᱱᱟ ᱦᱚᱸᱵᱚᱱ ᱧᱟᱢᱟ᱾ ᱟᱫᱚ ᱚᱱᱟ ᱞᱟᱦᱟᱨᱮ ᱮᱱᱟᱱ ᱨᱮ ᱢᱤᱫᱴᱤᱡ ᱞᱟᱹᱭᱟᱫ ᱵᱚᱱ ᱞᱮᱠᱟ ᱠᱤᱥᱟᱹ ᱥᱮ ᱡᱟᱹᱲ, ᱚᱱᱟ ᱫᱚ ᱱᱚᱝᱠᱟ ᱞᱮᱠᱟ ᱛᱟᱦᱮᱸ ᱠᱟᱱᱟ, ᱚᱸᱰᱮ ᱢᱤᱫᱴᱮᱡ ᱪᱮᱫ ᱜᱟᱰᱟ ᱠᱟᱱᱟ ᱚᱱᱟ? ᱪᱟᱢᱯᱟ ᱜᱟᱰᱟ, ᱦᱮᱸ, ᱟᱹᱰᱤ ᱞᱟᱹᱴᱩ ᱜᱟᱰᱟ ᱠᱟᱱ ᱜᱮᱭᱟ ᱛᱚ᱾ ᱟᱫᱚ ᱚᱱᱠᱟ ᱜᱮ ᱵᱟᱨᱭᱟ ᱡᱩᱣᱟᱹᱱ ᱠᱤᱱ ᱛᱟᱦᱮᱸ ᱠᱟᱱᱟ, ᱟᱨ ᱩᱱᱠᱤᱱ ᱡᱩᱣᱟᱹᱱ ᱫᱚ ᱵᱟᱡᱟᱨ ᱠᱤᱱ ᱪᱟᱞᱟᱣ ᱞᱮᱱᱟ᱾ ᱢᱮᱛᱟᱜ ᱢᱮ, ᱱᱚᱝᱠᱟ ᱜᱮ ᱢᱤᱫᱴᱮᱱ ᱜᱟᱰᱟ ᱛᱟᱦᱮᱸ ᱠᱟᱱᱟ, ᱪᱟᱢᱯᱟ ᱜᱟᱰᱟ ᱪᱮᱫ ᱞᱮᱠᱟ ᱢᱮᱱᱟᱜᱼᱟ, ᱱᱤᱛᱚᱜ ᱢᱟ ᱵᱨᱤᱡᱽ ᱢᱮᱱᱟᱜᱼᱟ ᱛᱚ ᱱᱚᱣᱟ ᱜᱟᱰᱟ ᱨᱮ᱾ ᱢᱮᱱᱠᱷᱟᱱ ᱩᱱᱠᱤᱱ ᱡᱩᱣᱟᱹᱱ ᱠᱤᱱᱟᱜ ᱜᱟᱰᱟ ᱚᱠᱟᱴᱟᱜ ᱛᱟᱦᱮᱸ ᱠᱟᱱᱟ, ᱚᱱᱟ ᱫᱚ ᱵᱨᱤᱡᱽ ᱫᱚ ᱵᱟᱝ ᱛᱟᱦᱮᱸ ᱠᱟᱱᱟ, ᱢᱮᱛᱟᱜ ᱢᱮ ᱯᱩᱞ ᱫᱚ ᱵᱟᱝ ᱛᱟᱦᱮᱸ ᱠᱟᱱᱟ᱾ ᱚᱱᱟ ᱜᱟᱰᱟ ᱨᱮ ᱞᱟᱹᱣᱠᱟᱹ ᱛᱟᱦᱮᱸ ᱠᱟᱱᱟ᱾ ᱟᱫᱚ ᱛᱤᱨᱮᱠᱤᱱ ᱵᱟᱡᱟᱨ ᱮᱱᱟ, ᱵᱟᱡᱟᱨ ᱮᱱᱟ ᱠᱤᱱ ᱢᱚᱡᱽ ᱜᱮ᱾ ᱵᱟᱡᱟᱨ ᱵᱷᱟᱜᱟᱣ ᱠᱟᱛᱮ ᱚᱠᱟᱴᱟᱜ ᱮᱱᱟᱱ ᱵᱚᱱ ᱧᱟᱢ ᱠᱮᱫ, ᱯᱚᱞᱮ ᱢᱮᱱᱮᱫ ᱠᱟᱱ, ᱠᱚ ᱢᱮᱱᱮᱫ ᱠᱟᱱ ᱡᱚᱛᱚᱣᱟᱜ ᱜᱟᱱᱚᱜᱼᱟ᱾ ᱟᱨ ᱚᱱᱟ ᱞᱮᱠᱟ ᱛᱮᱠᱤᱱ ᱢᱮᱱᱮᱫ ᱠᱟᱱᱟ, ᱦᱮᱸᱫᱟ ᱦᱳ ᱥᱮ ᱦᱮᱸᱫᱟ ᱜᱟᱛᱮ, ᱱᱤᱛᱚᱜ ᱢᱟᱞᱟᱝ ᱧᱩᱦᱩᱢᱮᱱ ᱟᱨ ᱱᱤᱛᱚᱜ ᱜᱟᱰᱟ ᱨᱮ ᱯᱟᱨᱚᱢ ᱠᱚ᱾ ᱛᱚᱵᱮ ᱪᱟᱞᱟᱜ ᱞᱟᱹᱜᱤᱫ ᱟᱞᱟᱝ ᱫᱚ ᱫᱟᱲᱮ ᱡᱟᱹᱨᱩᱲ ᱞᱮᱱᱟ, ᱮᱱᱟᱨᱡᱤ ᱡᱟᱹᱨᱩᱲ ᱞᱮᱱᱟ᱾ ᱟᱨ ᱚᱱᱟ ᱤᱭᱟᱹᱛᱮ ᱵᱟᱡᱟᱨ ᱨᱮᱠᱤᱱ ᱧᱩᱦᱩᱢᱮᱱ ᱠᱷᱟᱱ, ᱩᱱᱫᱚ ᱩᱱᱠᱤᱱ ᱫᱚ ᱚᱱᱟ ᱛᱷᱚᱲᱟ ᱜᱟᱱ ᱠᱤᱱ ᱟᱹᱪᱩᱨ ᱠᱟᱛᱮ ᱠᱤᱱ ᱪᱟᱞᱟᱣ ᱮᱱᱟ᱾ ᱢᱮᱛᱟᱜ ᱢᱮ, ᱱᱚᱛᱮ ᱪᱮᱫ ᱯᱮ ᱢᱮᱛᱟᱜᱼᱟ ᱡᱟᱹᱥᱛᱤ ᱫᱚ? ᱛᱤᱨᱮ ᱫᱤᱱᱟᱡᱽᱯᱩᱨ ᱤᱧ ᱛᱟᱦᱮᱸ ᱠᱟᱱᱟ, ᱚᱱᱛᱮ ᱫᱚ ᱡᱟᱹᱥᱛᱤ ᱠᱚ ᱢᱮᱛᱟᱜᱼᱟ ᱱᱟᱱᱦᱟ ᱦᱚᱴᱚᱜ᱾ ᱱᱚᱛᱮ ᱫᱚ ᱪᱮᱫ ᱠᱚ ᱢᱮᱛᱟᱜᱼᱟ? ᱫᱤᱱᱟᱡᱽᱯᱩᱨ ᱨᱮᱱ ᱦᱚᱲ, ᱵᱟᱝ ᱫᱚ ᱢᱮᱱ ᱫᱚᱠᱠᱷᱤᱱ ᱫᱤᱱᱟᱡᱽᱯᱩᱨ, ᱵᱟᱝ ᱫᱚ ᱩᱛᱛᱚᱨ ᱫᱤᱱᱟᱡᱽᱯᱩᱨ, ᱚᱱᱛᱮ ᱫᱚ ᱡᱟᱹᱥᱛᱤ ᱠᱚ ᱢᱮᱛᱟᱜᱼᱟ ᱱᱟᱱᱦᱟ ᱦᱚᱴᱚᱜ᱾ ᱟᱨ ᱡᱟᱦᱟᱸᱭ ᱠᱚ ᱢᱮᱱᱟ, "ᱱᱩᱭ ᱫᱚ ᱱᱟᱱᱦᱟ ᱦᱚᱴᱚᱜ ᱛᱮ ᱛᱟᱣᱜᱟᱨ ᱠᱟᱱᱟ ᱛᱚ, ᱚᱱᱟᱛᱮ ᱱᱤᱛᱚᱜ ᱨᱚᱲᱮᱫ ᱠᱟᱱᱟ᱾" ᱯᱟᱥᱮ ᱱᱚᱛᱮ ᱫᱚ ᱚᱱᱠᱟ ᱫᱚ ᱵᱟᱝ, ᱦᱟᱺᱰᱤ ᱵᱚᱱ ᱨᱚᱲ ᱞᱮᱠᱷᱟᱱ ᱡᱟᱹᱨᱩᱲ ᱵᱚᱱ ᱵᱩᱡᱷᱟᱹᱣᱟ, ᱥᱮ ᱵᱟᱝ? ᱢᱮᱛᱟᱜ ᱢᱮ, ᱦᱟᱺᱰᱤ ᱧᱩ ᱠᱤᱱ ᱪᱟᱞᱟᱣ ᱮᱱᱟ ᱟᱨ ᱦᱟᱺᱰᱤ ᱠᱤᱱ ᱧᱩ ᱛᱟᱨᱟ ᱠᱮᱫᱟ᱾ ᱮ ᱢᱮᱱᱮᱫ ᱠᱟᱱ, ᱮᱱᱟᱱᱮ ᱢᱤᱫᱴᱮᱡ ᱠᱟᱛᱷᱟᱧ ᱢᱮᱱ ᱠᱮᱫ ᱡᱮ ᱢᱟᱹᱥᱤ ᱨᱮ ᱚᱠᱚᱭᱮ ᱯᱟᱹᱛᱭᱟᱹᱣ ᱠᱟᱱᱟ ᱩᱱᱤ ᱢᱟ ᱥᱟᱹᱫᱷᱤᱱ ᱜᱮ᱾ ᱢᱮᱱᱮᱫ ᱠᱟᱱᱟ, ᱠᱟᱹᱭ ᱨᱮᱭᱟᱜ ᱥᱟᱹᱡᱟᱹᱭ ᱠᱷᱚᱱ ᱦᱚᱸᱭ ᱥᱟᱹᱫᱷᱤᱱ ᱜᱮᱭᱟ, ᱠᱟᱹᱭ ᱨᱮᱭᱟᱜ ᱜᱩᱡᱩᱜ ᱠᱷᱚᱱ ᱦᱚᱸᱭ ᱥᱟᱹᱫᱷᱤᱱ ᱜᱮᱭᱟ, ᱟᱨ ᱠᱟᱹᱭ ᱨᱮᱭᱟᱜ ᱫᱟᱲᱮ ᱠᱷᱚᱱ ᱦᱚᱸᱭ ᱥᱟᱹᱫᱷᱤᱱ ᱜᱮᱭᱟ᱾ ᱮᱱᱛᱮ ᱢᱟᱹᱥᱤ ᱥᱟᱹᱫᱷᱤᱱ ᱟᱠᱟᱫᱮ᱾ ᱟᱨ ᱚᱱᱟ ᱞᱮᱠᱟ ᱛᱮᱜᱮ ᱩᱱᱠᱤᱱ ᱡᱩᱣᱟᱹᱱ ᱫᱚ ᱛᱤᱨᱮᱠᱤᱱ ᱜᱟᱰᱟ ᱠᱤᱱ ᱧᱩ ᱠᱮᱫᱟ ᱠᱤᱱ ᱟᱨ ᱨᱩᱣᱟᱹᱲᱚᱜ ᱠᱟᱱᱟ ᱠᱤᱱ, ᱚᱲᱟᱜ ᱢᱟ ᱜᱟᱰᱟ ᱱᱤᱭᱟᱹ ᱱᱟᱠᱷᱟ ᱨᱮ, ᱟᱨ ᱚᱱᱟ ᱜᱟᱰᱟ ᱨᱮᱢᱟ ᱵᱨᱤᱡᱽ ᱵᱟᱹᱱᱩᱜᱼᱟ, ᱯᱩᱞ ᱦᱚᱸ ᱵᱟᱹᱱᱩᱜᱼᱟ, ᱚᱱᱟ ᱜᱟᱰᱟ ᱨᱮᱢᱟ ᱞᱟᱹᱣᱠᱟᱹ ᱢᱮᱱᱟᱜᱼᱟ᱾ ᱟᱨ ᱛᱤᱱᱨᱮ ᱦᱟᱺᱰᱤ ᱜᱚᱰᱟᱢ ᱨᱮᱠᱤᱱ ᱪᱟᱞᱟᱣ ᱠᱟᱱ ᱛᱟᱦᱮᱸ ᱠᱟᱱᱟ, ᱚᱸᱰᱮ ᱢᱟ ᱧᱩ ᱧᱩ ᱛᱮᱜᱮ ᱟᱹᱰᱤ ᱧᱤᱫᱟᱹ ᱦᱩᱭᱮᱱᱟ᱾ ᱟᱨ ᱟᱹᱰᱤ ᱧᱤᱫᱟᱹ ᱦᱩᱭᱮᱱ ᱠᱷᱟᱱ ᱚᱱᱟ ᱜᱟᱰᱟ ᱨᱮᱱ ᱚᱠᱚᱭᱴᱟᱜ ᱞᱟᱹᱣᱠᱟᱹ ᱨᱮᱱ ᱜᱷᱟᱹᱴᱭᱟᱹᱞᱮ ᱛᱟᱦᱮᱸ ᱠᱟᱱᱟ, ᱩᱱᱤ ᱜᱷᱟᱹᱴᱭᱟᱹᱞ ᱫᱚᱭ ᱦᱩᱫᱤᱥ ᱠᱮᱫᱟ, "ᱱᱤᱛᱚᱜ ᱫᱚ ᱦᱚᱲ ᱵᱟᱠᱚ ᱦᱤᱡᱩᱜᱼᱟ, ᱚᱱᱟᱛᱮ ᱱᱤᱛᱚᱜ ᱤᱧ ᱪᱟᱞᱟᱣ ᱞᱮᱱ ᱜᱮ᱾" ᱟᱨ ᱚᱱᱟᱛᱮ ᱪᱟᱞᱟᱣ ᱮᱱᱟ ᱟᱭᱟᱜ ᱚᱲᱟᱜ᱾ ᱟᱨ ᱩᱱᱠᱤᱱ ᱡᱩᱣᱟᱹᱱ ᱠᱚᱲᱟ ᱠᱩᱲᱤ, ᱠᱚᱲᱟ ᱫᱚᱠᱤᱱ ᱢᱮᱱ ᱠᱮᱫᱟ, ᱪᱟᱞᱟᱣ ᱮᱱᱟ ᱠᱤᱱ, ᱦᱚᱦᱚ ᱵᱟᱲᱟ ᱠᱮᱫᱟ ᱠᱤᱱ, "ᱜᱷᱟᱹᱴᱭᱟᱹᱞ, ᱚᱠᱟᱨᱮ ᱢᱮᱱᱟᱢᱟ? ᱮᱱᱛᱮ ᱟᱹᱞᱤᱧ ᱞᱤᱧ ᱦᱮᱡ ᱮᱱᱟ, ᱱᱤᱛᱚᱜ ᱞᱤᱧ ᱯᱟᱨᱚᱢᱚᱜ ᱞᱟᱹᱜᱤᱫ᱾" ᱦᱚᱦᱚ ᱵᱟᱲᱟ ᱠᱮᱫᱟ ᱠᱤᱱ, ᱵᱟᱹᱱᱩᱭᱟ᱾ ᱟᱫᱚ ᱠᱤᱱ ᱦᱩᱫᱤᱥ ᱠᱮᱫᱟ, "ᱫᱮᱞᱟ ᱛᱟᱦᱞᱮ ᱟᱞᱟᱝ ᱛᱮᱜᱮ ᱞᱟᱝ ᱪᱟᱞᱟᱣ ᱯᱟᱨᱚᱢᱚᱜᱼᱟ᱾" ᱟᱫᱚ ᱛᱤᱨᱮ ᱞᱟᱹᱣᱠᱟᱹ ᱨᱮᱠᱤᱱ ᱫᱮᱡ ᱮᱱᱟ, ᱪᱟᱞᱟᱣ ᱠᱟᱱᱟ ᱠᱤᱱ, ᱮᱱᱛᱮ ᱦᱟᱱᱛᱮ ᱦᱤᱡᱩᱜ ᱞᱟᱦᱟ ᱨᱮᱜᱮ ᱛᱷᱚᱲᱟ ᱜᱟᱱ ᱛᱟᱣᱜᱟᱨ ᱠᱟᱱ ᱮᱱᱟᱨᱡᱤ ᱠᱤᱱ ᱦᱟᱛᱟᱣ ᱟᱠᱟᱫ᱾ ᱟᱨ ᱚᱱᱟ ᱛᱮᱜᱮ ᱠᱤᱱ ᱢᱮᱱᱫᱟ, "ᱱᱤᱛᱚᱜ ᱫᱚ ᱟᱞᱟᱝᱟᱜ ᱞᱟᱹᱣᱠᱟᱹ ᱦᱩᱭᱱᱟ, ᱟᱞᱟᱝ ᱞᱮᱠᱟ ᱛᱮᱞᱟᱝ ᱪᱟᱞᱟᱣ ᱯᱟᱨᱚᱢ ᱫᱟᱲᱮᱭᱟᱜᱼᱟ᱾" ᱟᱨ ᱚᱱᱟ ᱞᱮᱠᱟᱛᱮ ᱩᱱᱠᱤᱱ ᱫᱚᱠᱤᱱ ᱪᱟᱞᱟᱜ, ᱞᱟᱹᱣᱠᱟᱹ ᱨᱮᱠᱤᱱ ᱫᱮᱡ ᱮᱱᱟ, ᱪᱟᱞᱟᱣ ᱠᱤᱱ ᱮᱦᱚᱵ ᱮᱱᱟ᱾ ᱪᱟᱞᱟᱣ ᱠᱮᱫᱟ ᱠᱤᱱ, ᱜᱚᱴᱟ ᱧᱤᱫᱟᱹ ᱠᱤᱱ ᱪᱟᱞᱟᱣ ᱠᱮᱫᱟ, ᱮᱱᱦᱚᱸ ᱵᱟᱹᱠᱤᱱ ᱯᱟᱨᱚᱢ ᱫᱟᱲᱮᱭᱟᱜᱼᱟ᱾ ᱡᱟᱦᱟᱸᱭ ᱯᱮ ᱦᱩᱫᱤᱥ ᱠᱮᱫᱟ, ᱪᱮᱫᱟᱜ ᱵᱟᱹᱠᱤᱱ ᱯᱟᱨᱚᱢ ᱫᱟᱲᱮᱭᱟᱫᱟ? ᱦᱮᱸ? ᱞᱟᱹᱣᱠᱟᱹ ᱠᱤᱱ ᱟᱹᱛᱩ ᱦᱚᱪᱚ ᱠᱮᱫᱟ? ᱫᱟᱜ ᱨᱮᱜᱮ ᱢᱮᱱᱟᱜ ᱠᱤᱱᱟ, ᱵᱟᱹᱠᱤᱱ ᱟᱹᱛᱩ ᱦᱚᱪᱚ ᱠᱟᱜᱼᱟ᱾ ᱜᱚᱴᱟ ᱧᱤᱫᱟᱹ ᱠᱤᱱ ᱪᱟᱞᱟᱣ ᱠᱮᱫᱟ, ᱮᱱᱦᱚᱸ ᱵᱟᱹᱠᱤᱱ ᱯᱟᱨᱚᱢ ᱫᱟᱲᱮᱭᱟᱫᱟ᱾ ᱟᱨ ᱟᱹᱠᱤᱱ ᱫᱚᱠᱤᱱ ᱵᱩᱡᱷᱟᱹᱣᱮᱫ ᱠᱟᱱᱟ ᱡᱮ ᱞᱟᱹᱣᱠᱟᱹ ᱫᱚᱞᱟᱝ ᱪᱟᱞᱟᱣᱮᱫ ᱠᱟᱱ ᱜᱮᱭᱟ᱾ ᱪᱟᱞᱟᱜ ᱛᱮᱜᱮ ᱢᱮᱱᱟᱜᱼᱟ᱾ ᱛᱤᱨᱮᱠᱤᱱ ᱟᱸᱜᱟ ᱧᱟᱢ ᱮᱱᱟ ᱡᱮ ᱚᱠᱟ ᱴᱷᱮᱡ ᱠᱤᱱ ᱫᱮᱡ ᱟᱠᱟᱱ ᱛᱟᱦᱮᱸ ᱠᱟᱱᱟ, ᱞᱟᱹᱣᱠᱟᱹ ᱫᱚ ᱮᱸᱰᱮ ᱜᱮ ᱢᱮᱱᱟᱜᱼᱟ᱾ ᱚᱠᱟ ᱴᱷᱮᱡ ᱠᱤᱱ ᱫᱮᱡ ᱟᱠᱟᱱ ᱛᱟᱦᱮᱸ ᱠᱟᱱᱟ, ᱞᱟᱹᱣᱠᱟᱹ ᱫᱚ ᱮᱸᱰᱮ ᱜᱮ ᱢᱮᱱᱟᱜᱼᱟ᱾ ᱟᱨ ᱟᱹᱠᱤᱱ ᱫᱚᱠᱤᱱ ᱵᱩᱡᱷᱟᱹᱣ ᱟᱠᱟᱫ ᱛᱟᱦᱮᱱᱟ ᱡᱮ ᱜᱚᱴᱟ ᱧᱤᱫᱟᱹ ᱠᱤᱱ ᱪᱟᱞᱟᱣ ᱟᱠᱟᱱᱟ᱾ ᱪᱟᱦᱮ ᱫᱩᱞᱟᱹᱲᱤᱭᱟᱹ ᱵᱚᱭᱦᱟ ᱢᱤᱥᱨᱟ ᱦᱩᱫᱤᱥ ᱫᱟᱲᱮ ᱠᱮᱭᱟ ᱵᱚᱱ, ᱪᱮᱫ ᱛᱮ ᱵᱟᱹᱠᱤᱱ ᱯᱟᱨᱚᱢ ᱫᱟᱲᱮᱭᱟᱫᱟ? ᱪᱮᱫᱟᱜ ᱞᱟᱹᱣᱠᱟᱹ ᱵᱟᱝ ᱯᱟᱨᱚᱢ ᱞᱮᱱ ᱛᱟᱹᱠᱤᱱᱟ? ᱦᱩᱫᱤᱥ ᱧᱟᱢ ᱫᱟᱯᱮ ᱥᱮ ᱵᱟᱝ? ᱱᱚᱣᱟ ᱤᱭᱟᱹ ᱛᱮᱜᱮ ᱞᱟᱹᱣᱠᱟᱹ ᱵᱟᱹᱠᱤᱱ ᱯᱟᱨᱚᱢ ᱫᱟᱲᱮᱭᱟᱫᱟ᱾ ᱟᱸᱜᱟ ᱠᱟᱛᱮ ᱠᱤᱱ ᱫᱤᱥᱟᱹ ᱠᱮᱫᱟ ᱥᱮᱠᱤᱱ ᱵᱩᱡᱷᱟᱹᱣ ᱠᱮᱫᱟ, ᱩᱱᱤ ᱜᱷᱟᱹᱴᱭᱟᱹᱨ ᱢᱟ ᱚᱲᱟᱜ ᱮ ᱪᱟᱞᱟᱣ ᱟᱠᱟᱱ, ᱟᱨ ᱚᱱᱟ ᱤᱭᱟᱹ ᱛᱮᱜᱮ ᱚᱱᱟ ᱞᱟᱹᱣᱠᱟᱹ ᱫᱚᱭ ᱛᱚᱞ ᱦᱚᱴᱚ ᱟᱠᱟᱫ ᱛᱟᱦᱮᱱᱟ, ᱡᱮᱢᱚᱱ ᱟᱞᱚ ᱟᱹᱛᱩᱜ ᱛᱤᱧ᱾ ᱜᱷᱟᱹᱴᱭᱟᱹᱨ ᱫᱚ ᱚᱱᱟᱛᱮ ᱛᱚᱞ ᱟᱠᱟᱫ ᱛᱟᱦᱮᱱᱟ ᱞᱟᱹᱣᱠᱟᱹ, ᱡᱮᱢᱚᱱ ᱟᱞᱚ ᱟᱹᱛᱩᱜ ᱛᱟᱭ᱾ ᱟᱨ ᱚᱱᱟ ᱞᱮᱠᱟ ᱛᱮᱜᱮ ᱛᱤᱨᱮ ᱥᱮᱛᱟᱜ ᱟᱸᱜᱟᱭᱱᱟᱠᱤᱱ, ᱧᱮᱞ ᱫᱟᱹᱠᱤᱱ ᱚᱱᱟ ᱵᱟᱵᱮᱨ ᱫᱚ ᱵᱟᱹᱠᱤᱱ ᱞᱟᱲᱟ ᱟᱠᱟᱫ ᱛᱟᱦᱮᱸ ᱠᱟᱱᱟ᱾ ᱟᱨ ᱚᱱᱟ ᱛᱮᱜᱮ ᱜᱚᱴᱟ ᱧᱤᱫᱟᱹ ᱠᱤᱱ ᱞᱟᱹᱣᱠᱟᱹ ᱠᱤᱱ ᱪᱟᱞᱟᱣ ᱠᱮᱫᱟ, ᱚᱱᱟᱛᱮ ᱵᱟᱹᱠᱤᱱ ᱯᱟᱨᱚᱢ ᱫᱟᱲᱮᱭᱟᱫᱟ᱾ ᱛᱚᱵᱮ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱡᱟᱹᱲ ᱥᱮ ᱜᱚᱞᱯᱚ ᱥᱮ ᱠᱤᱥᱟᱹ ᱥᱮᱫ ᱛᱮ ᱱᱚᱣᱟ ᱜᱮ ᱨᱚᱨᱚᱲ ᱥᱟᱱᱟᱭᱮᱫᱤᱧ ᱠᱟᱱᱟ᱾ ᱛᱮᱦᱮᱧ ᱟᱵᱚ ᱦᱚᱸ ᱢᱟᱹᱥᱤ ᱵᱚᱱ ᱟᱸᱜᱚᱪ ᱟᱠᱟᱫᱮ ᱠᱷᱟᱱ ᱢᱤᱫᱴᱮᱡ ᱞᱟᱹᱣᱠᱟᱹ ᱨᱮᱵᱚᱱ ᱫᱮᱡ ᱟᱠᱟᱱᱟ᱾ ᱢᱮᱛᱟᱜ ᱢᱮ, ᱟᱵᱚ ᱥᱟᱹᱫᱷᱤᱱ ᱵᱚᱱ ᱧᱟᱢ ᱟᱠᱟᱫᱟ᱾ ᱛᱚᱵᱮ ᱩᱱᱠᱤᱱ ᱡᱩᱣᱟᱹᱱ ᱞᱮᱠᱟ ᱟᱵᱚ ᱚᱱᱟ ᱵᱟᱵᱮᱨ ᱵᱚᱱ ᱨᱟᱲᱟ ᱟᱠᱟᱫ ᱛᱟᱵᱚᱱᱟ ᱥᱮ ᱵᱟᱝ? ᱟᱵᱚ ᱦᱚᱸ ᱡᱩᱫᱤ ᱟᱵᱚᱣᱟᱜ ᱡᱤᱭᱚᱱ ᱨᱮᱭᱟᱜ ᱵᱟᱵᱮᱨ ᱵᱟᱵᱚᱱ ᱟᱲᱟᱜ ᱟᱠᱟᱫᱼᱟ, ᱢᱮᱛᱟᱜ ᱢᱮ, ᱚᱠᱟᱴᱟᱜ ᱵᱚᱱ ᱢᱮᱱᱮᱫ ᱠᱟᱱ, ᱨᱚᱲᱮᱫ ᱠᱟᱱ ᱞᱚᱴ ᱜᱷᱩᱴᱤ, ᱞᱩᱪᱟᱹ ᱞᱟᱢᱚᱴ, ᱵᱟᱹᱲᱤᱡ ᱥᱟᱱᱟ, ᱧᱩ ᱵᱩᱞᱩᱜ, ᱨᱤᱥ ᱨᱚᱝ, ᱨᱟᱸᱜᱟᱣ, ᱮᱫᱽᱨᱮ, ᱠᱟᱫᱽᱨᱟᱣ, ᱯᱷᱩᱞᱟᱹᱣ ᱟᱨ ᱮᱢᱟᱱ ᱛᱮᱭᱟᱜ, ᱚᱠᱟᱴᱟᱜ ᱫᱚ ᱡᱮᱞ ᱨᱮᱭᱟᱜ ᱥᱟᱱᱟ ᱵᱚᱱ ᱢᱮᱱ ᱫᱟᱲᱮ ᱠᱮᱭᱟ, ᱥᱮ ᱡᱮᱞ ᱨᱮᱭᱟᱜ ᱡᱚ ᱵᱚᱱ ᱢᱮᱱ ᱫᱟᱲᱮ ᱠᱮᱭᱟ᱾ ᱛᱤᱦᱤᱧ ᱟᱵᱚ ᱡᱩᱣᱟᱹᱱ ᱟᱨ ᱡᱩᱣᱟᱹᱱᱤ ᱠᱚ ᱚᱱᱟ ᱠᱷᱚᱱ ᱵᱟᱵᱚᱱ ᱨᱟᱲᱟ ᱟᱠᱟᱱ ᱠᱷᱟᱱ, ᱛᱚᱵᱮ ᱵᱚᱱ ᱢᱮᱱᱟ, ᱛᱮᱦᱮᱧ ᱟᱵᱚ ᱦᱚᱸ ᱵᱟᱵᱚᱱ ᱥᱟᱹᱫᱷᱤᱱ ᱟᱠᱟᱱᱟ᱾ ᱟᱨ ᱛᱮᱦᱮᱧ ᱟᱵᱚ ᱦᱚᱸ ᱟᱵᱚᱣᱟᱜ ᱚᱠᱟ ᱡᱤᱭᱚᱱ ᱨᱮᱭᱟᱜ ᱯᱩᱛᱷᱤ ᱨᱮ ᱚᱞ ᱟᱠᱟᱱᱟ, ᱚᱱᱟ ᱠᱷᱚᱱ ᱟᱵᱚᱣᱟᱜ ᱧᱩᱛᱩᱢ ᱦᱚᱸ ᱜᱮᱫ ᱫᱟᱲᱮᱭᱟᱜᱼᱟ᱾ ᱪᱮᱫᱟᱜ ᱜᱮᱫ ᱫᱟᱲᱮᱭᱟᱜᱼᱟ? ᱚᱱᱟ ᱵᱚᱱ ᱧᱟᱢᱟ᱾ ᱮᱱᱛᱮᱫ ᱟᱵᱚᱣᱟᱜ ᱡᱤᱭᱚᱱ ᱡᱩᱫᱤ ᱵᱟᱵᱚᱱ ᱯᱷᱮᱨᱟᱣ ᱞᱮᱠᱷᱟᱱ, ᱟᱵᱚᱣᱟᱜ ᱡᱤᱭᱚᱱ ᱡᱩᱫᱤ ᱵᱟᱵᱚᱱ ᱥᱩᱫᱷᱨᱟᱹᱣ ᱞᱮᱠᱷᱟᱱ, ᱢᱟᱥᱮ ᱨᱮ ᱡᱤᱭᱚᱱ ᱨᱮᱭᱟᱜ ᱯᱩᱛᱷᱤ ᱠᱷᱚᱱ ᱜᱮᱫ ᱵᱷᱮᱜᱟᱨ ᱫᱟᱲᱮᱭᱟᱜᱼᱟ᱾ ᱚᱱᱟ ᱵᱚᱱ ᱧᱟᱢᱟ ᱡᱚᱦᱚᱱ ᱥᱚᱫᱚᱨ ᱯᱩᱛᱷᱤ 3 ᱦᱟᱹᱴᱤᱧ, ᱯᱟᱹᱦᱤᱞ ᱠᱟᱹᱞᱤ ᱠᱷᱚᱱ ᱛᱮᱥᱟᱨ ᱠᱟᱹᱞᱤ ᱵᱚᱱ ᱯᱟᱲᱦᱟᱣ ᱞᱮᱠᱷᱟᱱ, ᱚᱸᱰᱮ ᱫᱚ ᱟᱹᱰᱤ ᱯᱩᱥᱴᱟᱹᱣ ᱚᱞ ᱟᱠᱟᱱᱟ᱾ ᱡᱚᱦᱚᱱ ᱥᱚᱫᱚᱨ ᱯᱩᱛᱷᱤ 3 ᱦᱟᱹᱴᱤᱧ ᱟᱨ ᱚᱱᱟ ᱨᱮᱭᱟᱜ ᱯᱟᱹᱦᱤᱞ ᱠᱟᱹᱞᱤ ᱠᱷᱚᱱ ᱛᱮᱥᱟᱨ ᱠᱟᱹᱞᱤ ᱫᱷᱟᱹᱵᱤᱡ ᱵᱚᱱ ᱯᱟᱲᱦᱟᱣ ᱞᱮᱠᱷᱟᱱ, ᱚᱸᱰᱮ ᱵᱚᱱ ᱧᱟᱢᱟ, ᱟᱹᱰᱤ ᱯᱩᱥᱴᱟᱹᱣ ᱚᱞ ᱟᱠᱟᱱᱟ᱾ ᱚᱸᱰᱮ ᱟᱹᱰᱤ ᱯᱩᱥᱴᱟᱹᱣ ᱢᱮᱱᱟᱜᱼᱟ, ᱚᱱᱟᱧ ᱯᱟᱲᱦᱟᱣ ᱛᱟᱵᱚᱱᱟ ᱛᱷᱚᱲᱟ ᱜᱟᱱ᱾ ᱡᱚᱦᱚᱱ ᱥᱚᱫᱚᱨ ᱯᱩᱛᱷᱤ 3 ᱦᱟᱹᱴᱤᱧ, ᱯᱟᱹᱦᱤᱞ ᱠᱟᱹᱞᱤ ᱠᱷᱚᱱ ᱛᱮᱥᱟᱨᱟᱜ ᱠᱟᱹᱞᱤ ᱫᱷᱟᱹᱵᱤᱡ᱾ ᱟᱨ ᱱᱚᱣᱟ ᱫᱚ ᱚᱱᱟ ᱮᱱᱟᱱ ᱨᱮ ᱚᱠᱟᱴᱟᱜ ᱤᱧ ᱞᱟᱹᱭ ᱠᱮᱫ ᱠᱤᱥᱟᱹ ᱥᱮ ᱡᱟᱹᱲ, ᱱᱚᱣᱟ ᱛᱩᱞᱩᱡ ᱟᱹᱰᱤ ᱢᱤᱞᱟᱹᱣ ᱜᱮᱭᱟ᱾ ᱱᱚᱰᱮ ᱛᱷᱚᱲᱟ ᱛᱟᱞᱟ ᱠᱷᱚᱱ ᱤᱧ ᱯᱟᱲᱦᱟᱣᱟ᱾ ᱚᱸᱰᱮ ᱢᱮᱱᱟᱜ ᱚᱞ, "ᱵᱟᱲᱟᱭ ᱜᱤᱭᱟᱹᱧ ᱟᱢᱟᱜ ᱠᱟᱹᱢᱤ ᱠᱚ, ᱵᱟᱝᱢᱟ ᱧᱩᱛᱩᱢ ᱢᱮᱱᱟᱜ ᱜᱮᱛᱟᱢᱟ ᱡᱤᱣᱮᱫ ᱜᱮᱭᱟᱢ ᱢᱮᱱᱛᱮ, ᱢᱮᱱᱠᱷᱟᱱᱮᱢ ᱜᱚᱡ ᱜᱮᱭᱟ᱾" ᱤᱥᱚᱨᱮ ᱢᱮᱱᱮᱫ ᱠᱟᱱᱟ, "ᱵᱟᱰᱟᱭ ᱜᱤᱭᱟᱹᱧ ᱟᱢᱟᱜ ᱠᱟᱹᱢᱤ ᱠᱚ, ᱡᱮ ᱧᱩᱛᱩᱢ ᱢᱮᱱᱟᱜ ᱜᱮᱛᱟᱢᱟ, ᱡᱤᱭᱚᱱ ᱨᱮ ᱯᱩᱛᱷᱤ ᱨᱮ ᱚᱞ ᱜᱮ ᱢᱮᱱᱟᱜᱼᱟ ᱟᱢᱟᱜ ᱧᱩᱛᱩᱢ᱾" ᱮᱱᱦᱚᱸᱭ ᱢᱮᱱᱮᱫ ᱠᱟᱱᱟ, "ᱡᱤᱣᱮᱫ ᱜᱮᱭᱟᱢ ᱢᱮᱱᱛᱮ, ᱢᱮᱱᱠᱷᱟᱱᱮᱢ ᱜᱚᱡ ᱜᱮᱭᱟ᱾" ᱚᱱᱟᱛᱮ ᱢᱮᱱᱮᱫ ᱠᱟᱱᱟ, "ᱡᱟᱜᱽᱣᱟᱨ ᱛᱟᱦᱮᱱ ᱢᱮ ᱟᱨ ᱥᱟᱨᱮᱡ ᱟᱠᱟᱱᱟ ᱠᱚ ᱫᱤᱲᱦᱚᱭ ᱢᱮ᱾ ᱚᱱᱮ ᱚᱱᱟ ᱠᱚ ᱜᱩᱡᱩᱜ ᱞᱟᱹᱜᱤᱫᱚᱜ ᱠᱟᱱ ᱛᱟᱦᱮᱸ ᱠᱟᱱ, ᱮᱱᱛᱮ ᱤᱧ ᱨᱮᱱ ᱤᱥᱚᱨ ᱥᱟᱢᱟᱝ ᱨᱮ ᱟᱢᱟᱜ ᱠᱟᱹᱢᱤ ᱠᱚ ᱯᱩᱨᱟᱹ ᱫᱚ ᱵᱟᱹᱧ ᱧᱟᱢ ᱟᱠᱟᱫᱟ᱾ ᱚᱱᱟᱛᱮ ᱫᱤᱥᱟᱹᱭ ᱢᱮ, ᱚᱱᱟ ᱤᱭᱟᱹᱛᱮ ᱫᱤᱥᱟᱹᱭ ᱢᱮ ᱪᱮᱫ ᱞᱮᱠᱟᱢ ᱧᱟᱢ ᱟᱠᱟᱫᱟ ᱟᱨᱮᱢ ᱟᱸᱡᱚᱢ ᱟᱠᱟᱫᱟ, ᱡᱚᱜᱟᱣ ᱫᱚᱦᱚᱭ ᱢᱮ ᱟᱨ ᱢᱚᱱ ᱟᱹᱪᱩᱨ ᱛᱟᱢ᱾" ᱢᱮᱱᱮᱫ ᱠᱟᱱᱟᱭ, ᱚᱱᱟᱛᱮ ᱫᱤᱥᱟᱹᱭ ᱢᱮ ᱟᱨ ᱢᱚᱱ ᱟᱹᱪᱩᱨ ᱛᱟᱢ ᱟᱨ ᱡᱚᱜᱟᱣ ᱫᱚᱦᱚᱭ ᱢᱮ᱾ ᱟᱨ ᱵᱟᱝᱠᱷᱟᱱ ᱮ ᱢᱮᱱᱮᱫ ᱠᱟᱱᱟ, ᱵᱟᱢ ᱡᱟᱜᱣᱟᱨ ᱠᱷᱟᱱ ᱠᱩᱢᱵᱽᱲᱩ ᱞᱮᱠᱟᱧ ᱦᱤᱡᱩᱜᱼᱟ ᱟᱨ ᱚᱦᱚᱢ ᱵᱟᱰᱟᱭ ᱞᱮᱭᱟ ᱚᱠᱟ ᱜᱷᱩᱲᱤ ᱪᱚᱝ ᱟᱢᱨᱤᱧ ᱦᱮᱡ ᱵᱟᱲᱟᱜᱼᱟ᱾ ᱱᱚᱣᱟ ᱛᱮᱫᱚᱭ ᱫᱤᱥᱟᱹ ᱦᱚᱪᱚᱭᱮᱫ ᱵᱚᱱ ᱠᱟᱱᱟ ᱡᱮ ᱛᱤᱦᱤᱧ ᱟᱵᱚ ᱦᱚᱸ ᱡᱩᱫᱤ ᱩᱱᱠᱤᱱ ᱡᱩᱣᱟᱹᱱ ᱞᱮᱠᱟ ᱵᱟᱹᱠᱤᱱ ᱯᱟᱨᱚᱢ ᱫᱟᱲᱮᱭᱟᱫᱟ, ᱞᱟᱹᱣᱠᱟᱹ ᱨᱮ ᱢᱟᱠᱤᱱ ᱫᱮᱡ ᱛᱟᱦᱮᱸ ᱠᱟᱱ, ᱢᱮᱛᱟᱜ ᱢᱮ ᱟᱵᱚ ᱦᱚᱸ ᱱᱚᱣᱟ ᱡᱤᱭᱚᱱ ᱨᱮ ᱢᱟᱹᱥᱤ ᱵᱚᱱ ᱟᱸᱜᱚᱪ ᱟᱠᱟᱫᱮ ᱨᱮᱦᱚᱸ, ᱢᱟᱹᱥᱤ ᱥᱟᱹᱫᱷᱤᱱ ᱟᱠᱟᱫ ᱵᱚᱱ ᱨᱮᱦᱚᱸ, ᱛᱮᱦᱮᱧ ᱡᱩᱫᱤ ᱢᱟᱹᱥᱤᱭᱟᱜ ᱥᱟᱹᱫᱷᱤᱱ ᱛᱮ ᱟᱵᱚ ᱵᱟᱵᱚᱱ ᱡᱚᱜᱟᱣ ᱫᱚᱦᱚ ᱞᱮᱠᱷᱟᱱ, ᱟᱵᱚᱣᱟᱜ ᱢᱚᱱ ᱨᱮᱭᱟᱜ ᱵᱟᱹᱲᱤᱡᱟᱜ ᱠᱚ ᱵᱟᱵᱚᱱ ᱚᱪᱚᱜ ᱜᱤᱰᱤ ᱞᱮᱠᱷᱟᱱ, ᱚᱱᱟ ᱞᱟᱹᱣᱠᱟᱹ ᱛᱚᱞ ᱟᱠᱟᱱ ᱞᱮᱠᱟ ᱟᱵᱚ ᱦᱚᱸᱵᱚᱱ ᱛᱚᱞ ᱜᱮᱭᱟ᱾ ᱟᱨ ᱚᱱᱟ ᱛᱮᱜᱮ ᱵᱚᱱ ᱢᱮᱱᱟ ᱡᱮ ᱧᱩᱛᱩᱢ ᱢᱮᱱᱟᱜ ᱜᱮᱛᱟ ᱵᱚᱱᱟ, ᱢᱮᱱᱟᱜ ᱛᱩᱞᱩᱡ ᱦᱚᱸᱵᱚᱱ ᱢᱮᱱᱮᱫ, ᱜᱚᱡ ᱜᱮᱭᱟᱵᱚᱱ᱾ ᱟᱨ ᱵᱚᱱ ᱧᱟᱢ ᱫᱟᱲᱮᱭᱟᱜᱼᱟ ᱡᱮ ᱚᱠᱚᱭ ᱢᱟᱹᱥᱤᱭᱟᱜ ᱥᱟᱹᱫᱷᱤᱱ ᱛᱮ ᱡᱩᱫᱤ ᱠᱚ ᱡᱚᱜᱟᱣ ᱫᱟᱲᱮᱭᱟᱜ ᱠᱟᱱᱟ, ᱩᱱᱠᱩ ᱞᱟᱹᱜᱤᱫ ᱫᱚ ᱢᱮᱱᱮᱫ ᱠᱟᱱᱟ, ᱟᱨᱦᱚᱸ ᱢᱮᱱᱮᱫ ᱠᱟᱱᱟ, ᱡᱚᱦᱚᱱ ᱥᱚᱫᱚᱨ ᱯᱩᱛᱷᱤ 3 ᱦᱟᱹᱴᱤᱧ 5 ᱠᱟᱹᱞᱤ ᱨᱮ ᱵᱚᱱ ᱧᱟᱢᱟ, ᱚᱸᱰᱮ ᱟᱹᱰᱤ ᱯᱩᱥᱴᱟᱹᱣ ᱢᱮᱱᱮᱫ ᱠᱟᱱᱟ, ᱚᱠᱚᱭ ᱚᱱᱟ ᱥᱟᱹᱫᱷᱤᱱ ᱛᱮᱫ ᱠᱚ ᱡᱚᱜᱟᱣ ᱫᱚᱦᱚᱭᱮᱫᱟ, ᱚᱠᱚᱭ ᱫᱚ ᱢᱟᱹᱥᱤᱭᱟᱜ ᱠᱟᱛᱷᱟ ᱞᱮᱠᱟ ᱠᱚ ᱪᱟᱞᱟᱜ ᱠᱟᱱᱟ, ᱩᱱᱠᱩ ᱞᱟᱹᱜᱤᱫ ᱮ ᱢᱮᱱᱮᱫ ᱠᱟᱱᱟ ᱡᱮ ᱡᱤᱛᱟᱹᱣᱤᱡ ᱫᱚ ᱚᱱᱠᱟᱜᱮ ᱯᱩᱸᱰ ᱠᱤᱪᱨᱤᱡ ᱠᱚ ᱦᱚᱨᱚᱜ ᱟᱭᱟ ᱟᱨ ᱩᱱᱤᱭᱟᱜ ᱧᱩᱛᱩᱢ ᱫᱚ ᱡᱤᱭᱚᱱ ᱨᱮᱭᱟᱜ ᱯᱩᱛᱷᱤ ᱠᱷᱚᱱ ᱵᱟᱝᱜᱤᱧ ᱢᱮᱴᱟᱣ ᱛᱟᱭᱟ᱾ ᱟᱨ ᱩᱱᱤᱭᱟᱜ ᱧᱩᱛᱩᱢ ᱫᱚᱧ ᱟᱸᱜᱚᱪ ᱛᱟᱭᱟ ᱟᱹᱯᱩᱧ ᱥᱟᱢᱟᱝ ᱨᱮ ᱟᱨ ᱩᱱᱤ ᱨᱮᱱ ᱫᱩᱛ ᱠᱚ ᱥᱟᱢᱟᱝ ᱨᱮ᱾ ᱛᱚᱵᱮ ᱫᱩᱞᱟᱹᱲᱤᱭᱟᱹ ᱵᱚᱭᱦᱟ ᱢᱤᱥᱨᱟ ᱠᱚ, ᱮᱱᱟᱱ ᱨᱤᱧ ᱢᱮᱛᱟᱜ ᱵᱚᱱᱟ ᱡᱮ ᱟᱵᱚ ᱡᱚᱛᱚ ᱦᱚᱲ ᱵᱚᱱ ᱯᱟᱹᱛᱭᱟᱹᱜ ᱠᱟᱱᱟ ᱡᱤᱭᱚᱱ ᱨᱮᱭᱟᱜ ᱯᱩᱛᱷᱤ ᱨᱮ ᱟᱵᱚᱣᱟᱜ ᱧᱩᱛᱩᱢ ᱚᱞ ᱜᱮᱭᱟ, ᱢᱮᱱᱠᱷᱟᱱ ᱛᱮᱦᱮᱧ ᱟᱨᱦᱚᱸᱧ ᱫᱤᱥᱟᱹ ᱦᱚᱪᱚᱭᱮᱫ ᱵᱚᱱ ᱠᱟᱱᱟ, ᱟᱵᱚ ᱡᱩᱫᱤ ᱡᱤᱭᱚᱱ ᱨᱮᱭᱟᱜ ᱯᱩᱛᱷᱤ ᱨᱮ ᱧᱩᱛᱩᱢ ᱚᱞ ᱜᱮ ᱢᱮᱱᱟᱜ ᱨᱮᱦᱚᱸ, ᱟᱵᱚᱣᱟᱜ ᱪᱟᱞ ᱪᱚᱞᱚᱱ, ᱟᱵᱚᱣᱟᱜ ᱵᱮᱵᱚᱦᱟᱨ ᱡᱩᱫᱤ ᱵᱟᱵᱚᱱ ᱯᱷᱮᱨᱟᱣᱟ, ᱛᱚᱵᱮ ᱡᱤᱭᱚᱱ ᱨᱮᱭᱟᱜ ᱯᱩᱛᱷᱤ ᱠᱷᱚᱱ ᱦᱚᱸ ᱟᱵᱚᱣᱟᱜ ᱧᱩᱛᱩᱢ ᱢᱮᱴᱟᱣ ᱫᱟᱲᱮᱭᱟᱜᱼᱟ᱾ ᱟᱞᱚᱵᱚᱱ ᱢᱮᱱ ᱢᱟ, ᱤᱧ ᱫᱚ ᱢᱟᱹᱥᱤ ᱨᱤᱧ ᱯᱟᱹᱛᱭᱟᱹᱣ ᱟᱠᱟᱱᱟ, ᱢᱟᱹᱥᱤᱧ ᱦᱚᱨᱚᱜ ᱟᱠᱟᱣᱱᱟ, ᱟᱨ ᱱᱤᱛᱚᱜ ᱫᱚ ᱤᱧ ᱫᱚ ᱤᱧᱟᱹᱜ ᱡᱤᱭᱚᱱ ᱤᱧ ᱞᱮᱠᱟᱧ ᱪᱟᱞᱟᱣ ᱛᱤᱧᱟ, ᱤᱧᱟᱹᱜ ᱡᱤᱭᱚᱱ ᱨᱮ ᱡᱚᱛᱚᱣᱟᱜ ᱜᱮ ᱜᱟᱱᱚᱜ ᱛᱤᱧᱟ ᱢᱮᱱᱛᱮ᱾ ᱡᱚᱛᱚᱣᱟᱜ ᱡᱩᱫᱤᱢ ᱜᱟᱱ ᱦᱚᱪᱚᱭᱮᱫ ᱠᱟᱱ ᱠᱷᱟᱱ, ᱟᱸᱡᱚᱢ ᱢᱮ ᱵᱚᱭᱦᱟ ᱟᱨ ᱢᱤᱥᱨᱟ, ᱟᱢᱟᱜ ᱧᱩᱛᱩᱢ ᱡᱤᱭᱚᱱ ᱨᱮᱭᱟᱜ ᱯᱩᱛᱷᱤ ᱠᱷᱚᱱ ᱢᱮᱴᱟᱣ ᱫᱟᱲᱮᱭᱟᱜᱼᱟ, ᱡᱩᱫᱤ ᱤᱥᱚᱨᱟᱜ ᱢᱚᱦᱤᱢᱟ ᱞᱟᱹᱜᱤᱫ ᱵᱟᱢ ᱵᱮᱵᱚᱦᱟᱨᱟ, ᱡᱩᱫᱤ ᱟᱢᱟᱜ ᱡᱤᱭᱚᱱ ᱦᱚᱛᱮᱛᱮ ᱤᱥᱚᱨ ᱵᱟᱭ ᱥᱟᱨᱦᱟᱣ, ᱡᱩᱫᱤ ᱟᱢᱟᱜ ᱡᱤᱭᱚᱱ ᱦᱚᱛᱮᱛᱮ ᱤᱥᱚᱨᱟᱜ ᱢᱟᱨᱥᱟᱞ ᱵᱟᱝ ᱥᱚᱫᱚᱨᱚᱜ, ᱛᱚᱵᱮ ᱠᱷᱟᱱ ᱡᱤᱭᱚᱱ ᱨᱮᱭᱟᱜ ᱯᱩᱛᱷᱤ ᱠᱷᱚᱱ ᱤᱥᱚᱨᱮ ᱟᱵᱚᱣᱟᱜ ᱧᱩᱛᱩᱢᱮ ᱜᱮᱫ ᱵᱷᱮᱜᱟᱨ ᱫᱟᱲᱮᱭᱟᱜᱼᱟ᱾ ᱚᱱᱟᱛᱮ ᱤᱧ ᱱᱮᱦᱚᱨ ᱟᱵᱚᱱᱟ, ᱛᱮᱦᱮᱧ ᱱᱚᱣᱟ ᱠᱚᱱᱯᱷᱟᱨᱮᱱᱥ ᱥᱮᱫ ᱞᱮᱠᱟᱛᱮ ᱟᱹᱰᱤ ᱯᱩᱥᱴᱟᱹᱣ ᱯᱚᱞᱮ ᱢᱮᱛᱟ ᱠᱚ ᱠᱟᱱᱟ ᱠᱚᱨᱤᱱᱛᱷ ᱢᱟᱹᱱᱰᱤ ᱨᱮ᱾ ᱩᱱᱠᱩ ᱫᱚᱠᱚ ᱵᱩᱡᱷᱟᱹᱣ ᱠᱟᱫ ᱛᱟᱦᱮᱸ ᱠᱟᱱᱟ ᱡᱮᱛᱮ ᱡᱚᱛᱚᱣᱟᱜ ᱜᱟᱱᱚᱜ ᱛᱟᱠᱚᱣᱟ ᱩᱱᱠᱩ ᱴᱷᱮᱱ᱾ ᱡᱟᱦᱟᱸ ᱛᱤᱱᱟᱹᱜ ᱢᱟᱹᱥᱤ ᱠᱚ ᱟᱸᱜᱚᱪ ᱟᱠᱟᱫᱮ, ᱮᱱᱦᱚᱸ ᱵᱚᱸᱜᱟᱱ ᱵᱚᱭᱦᱟ ᱞᱮᱠᱟ ᱠᱚ ᱪᱟᱞ ᱪᱚᱞᱚᱱ ᱫᱟᱲᱮᱭᱟᱜᱼᱟ ᱢᱮᱱᱛᱮ, ᱵᱚᱸᱜᱟᱱ ᱵᱚᱭᱦᱟ ᱞᱮᱠᱟ ᱠᱚ ᱡᱚᱢ ᱧᱩ ᱫᱟᱲᱮᱭᱟᱜᱼᱟ ᱢᱮᱱᱛᱮ᱾ ᱢᱮᱱᱠᱷᱟᱱ ᱵᱟᱝ, ᱯᱚᱞᱮ ᱢᱮᱱᱮᱫ ᱠᱟᱱᱟ, ᱟᱢ ᱡᱩᱫᱤ ᱱᱤᱛ ᱦᱚᱸ ᱵᱚᱸᱜᱟᱱ ᱵᱚᱭᱦᱟ ᱞᱮᱠᱟᱢ ᱪᱟᱞ ᱪᱚᱞᱚᱱ ᱠᱷᱟᱱ, ᱟᱢ ᱡᱩᱫᱤ ᱱᱤᱛ ᱦᱚᱸ ᱵᱚᱸᱜᱟᱱ ᱵᱚᱭᱦᱟ ᱞᱮᱠᱟᱢ ᱡᱚᱢ ᱧᱩᱭᱮᱫ ᱠᱷᱟᱱ, ᱤᱥᱚᱨᱟᱜ ᱥᱟᱹᱫᱷᱤᱱ ᱛᱮᱫ ᱫᱚ ᱟᱢᱮᱢ ᱟᱫ ᱮᱫ ᱠᱟᱱᱟ᱾ ᱤᱥᱚᱨ ᱚᱠᱟ ᱞᱟᱹᱜᱤᱫ ᱥᱟᱹᱫᱷᱤᱱ ᱟᱠᱟᱫ ᱡᱤᱥᱩ ᱢᱟᱹᱥᱤ ᱦᱚᱛᱮᱛᱮ, ᱚᱱᱟ ᱥᱟᱹᱫᱷᱤᱱ ᱛᱮᱫ ᱫᱚ ᱟᱢᱮᱢ ᱟᱫᱟ᱾ ᱚᱱᱟᱛᱮᱧ ᱱᱮᱦᱚᱨᱚᱜᱼᱟ, ᱫᱩᱞᱟᱹᱲᱤᱭᱟᱹ ᱵᱚᱭᱦᱟ ᱟᱨ ᱢᱤᱥᱨᱟ, ᱜᱚᱜᱚ ᱵᱟᱵᱟ ᱠᱚ, ᱠᱩᱨᱩᱢᱩᱴᱩᱭᱟᱵᱚᱱ ᱟᱵᱚᱣᱟᱜ ᱡᱤᱭᱚᱱ ᱵᱚᱱ ᱯᱷᱮᱨᱟᱣᱟ, ᱟᱨ ᱡᱮᱢᱚᱱ ᱟᱵᱚᱣᱟᱜ ᱧᱩᱛᱩᱢ ᱡᱤᱭᱚᱱ ᱨᱮᱭᱟᱜ ᱯᱩᱛᱷᱤ ᱠᱷᱚᱱ ᱟᱞᱚᱵᱚᱱ ᱜᱮᱫ ᱵᱷᱮᱜᱟᱨ ᱦᱚᱪᱚᱭ ᱢᱟ᱾ ᱮᱱᱛᱮᱫ, ᱡᱤᱭᱚᱱ ᱨᱮᱭᱟᱜ ᱯᱩᱛᱷᱤ ᱠᱷᱚᱱ ᱡᱩᱫᱤ ᱢᱤᱫ ᱫᱚᱢ ᱧᱩᱛᱩᱢ ᱜᱮᱫ ᱵᱷᱮᱜᱟᱨᱚᱜᱼᱟ, ᱫᱚᱦᱲᱟ ᱛᱮ ᱟᱵᱚ ᱞᱟᱹᱜᱤᱫ ᱟᱹᱛ ᱫᱚ ᱵᱟᱝ ᱦᱩᱭᱩᱜᱼᱟ᱾ ᱚᱱᱟᱛᱮ ᱫᱮᱞᱟ, ᱱᱤᱛᱚᱜ ᱤᱥᱚᱨᱮ ᱢᱟᱭᱟ ᱟᱠᱟᱫ ᱵᱚᱱᱟ, ᱤᱥᱚᱨᱮ ᱫᱩᱞᱟᱹᱲ ᱟᱠᱟᱫ ᱵᱚᱱᱟ᱾ ᱟᱨ ᱚᱱᱟ ᱥᱮᱫ ᱛᱮ ᱟᱵᱚ ᱛᱮᱦᱮᱧ ᱡᱤᱥᱩ ᱢᱟᱹᱥᱤ ᱥᱮᱫ ᱛᱮ ᱵᱟᱧᱪᱟᱣ ᱵᱚᱱ ᱧᱟᱢ ᱟᱠᱟᱫᱟ᱾ ᱡᱮᱢᱚᱱ ᱱᱚᱣᱟ ᱵᱟᱧᱪᱟᱣ ᱵᱚᱱ ᱫᱤᱥᱟᱹᱭ᱾ ᱟᱨ ᱱᱚᱣᱟ ᱞᱟᱹᱜᱤᱫ ᱟᱵᱚ ᱮᱱᱟᱱ ᱨᱮ ᱤᱧ ᱞᱟᱹᱭᱟᱫ ᱵᱚᱱᱟ, ᱡᱩᱫᱤ ᱟᱵᱚ ᱢᱟᱹᱥᱤ ᱨᱮ ᱥᱚᱱᱚᱛ ᱡᱤᱭᱚᱱ ᱵᱚᱱ ᱵᱤᱛᱟᱹᱣᱟ, ᱛᱚᱵᱮ ᱟᱵᱚ ᱯᱟᱹᱦᱤᱞ ᱛᱮ ᱤᱥᱚᱨᱟᱜ ᱦᱩᱠᱩᱢ ᱵᱟᱛᱟᱣ ᱡᱟᱹᱨᱩᱲ ᱛᱟᱵᱚᱱᱟ᱾ ᱫᱚᱥᱟᱨ ᱛᱮ, ᱯᱟᱹᱦᱤᱞ ᱛᱮᱭᱟᱜ ᱪᱟᱞ ᱪᱚᱞᱚᱱ, ᱢᱮᱛᱟᱜ ᱢᱮ ᱵᱟᱹᱲᱤᱡ ᱥᱟᱱᱟ ᱠᱷᱚᱱ ᱟᱵᱚ ᱥᱟᱦᱟᱨ ᱛᱟᱦᱮᱱ ᱡᱟᱹᱨᱩᱲ ᱛᱟᱵᱚᱱᱟ᱾ ᱤᱱᱟᱹ ᱠᱟᱛᱮ ᱥᱚᱱᱚᱛ ᱪᱟᱞ ᱪᱚᱞᱚᱱ ᱟᱵᱚ ᱡᱟᱹᱨᱩᱲ ᱠᱟᱱ ᱛᱟᱵᱚᱱᱟ᱾ ᱯᱩᱱᱟᱜ ᱵᱚᱱ ᱧᱟᱢ ᱠᱮᱫᱟ ᱤᱥᱚᱨᱟᱜ ᱠᱟᱛᱷᱟ ᱵᱟᱰᱟᱭ, ᱟᱨ ᱚᱱᱟ ᱞᱮᱠᱟ ᱪᱟᱞᱟᱜ ᱥᱮᱫ ᱛᱮ ᱟᱵᱚ ᱫᱚ ᱵᱚᱱ ᱦᱩᱭ ᱫᱟᱲᱮᱭᱟᱜᱼᱟ᱾ ᱢᱚᱬᱮᱭᱟᱜ ᱵᱚᱱ ᱧᱟᱢ ᱠᱮᱫᱟ ᱢᱚᱱ ᱨᱮ ᱤᱥᱚᱨᱟᱜ ᱠᱟᱛᱷᱟ ᱵᱟᱭ ᱫᱚᱦᱚ ᱠᱟᱜ ᱥᱮᱫ ᱛᱮ ᱦᱩᱭᱩᱜᱼᱟ᱾ ᱛᱩᱨᱩᱭᱟᱜ ᱵᱚᱱ ᱧᱟᱢ ᱠᱮᱫᱟ ᱢᱚᱱ ᱨᱮᱭᱟᱜ ᱱᱟᱣᱟ ᱟᱹᱨᱩ ᱥᱮᱫ ᱛᱮ ᱥᱮ ᱯᱷᱮᱨᱟᱣ ᱥᱮᱫ ᱛᱮ᱾ ᱟᱨ ᱮᱭᱟᱭᱟᱜ ᱵᱚᱱ ᱧᱟᱢ ᱠᱮᱫᱟ ᱡᱤᱣᱤ ᱞᱮᱠᱟᱛᱮ ᱡᱩᱫᱤ ᱵᱚᱱ ᱪᱟᱞ ᱪᱚᱞᱚᱱ ᱠᱷᱟᱱ ᱢᱟᱹᱥᱤᱭᱟᱜ ᱥᱟᱹᱫᱷᱤᱱ ᱛᱮᱫ ᱵᱚᱱ ᱡᱚᱜᱟᱣ ᱫᱚᱦᱚ ᱫᱟᱲᱮᱭᱟᱜᱼᱟ᱾ ᱟᱨ ᱤᱨᱟᱹᱞᱟᱜ, ᱡᱩᱫᱤ ᱥᱟᱱᱟᱢᱟᱜ ᱜᱮ ᱤᱥᱚᱨᱟᱜ ᱴᱷᱚᱱᱚᱠ ᱞᱟᱹᱜᱤᱫ ᱵᱚᱱ ᱠᱟᱹᱢᱤ ᱠᱷᱟᱱ, ᱱᱚᱣᱟ ᱥᱚᱱᱚᱛ ᱛᱮᱫ ᱵᱚᱱ ᱡᱚᱜᱟᱣ ᱫᱚᱦᱚ ᱫᱟᱲᱮᱭᱟᱜᱼᱟ᱾ ᱚᱱᱟᱛᱤᱧ ᱱᱮᱦᱚᱨ ᱟᱵᱚᱱᱟ, ᱛᱤᱱᱟᱹᱜ ᱡᱩᱣᱟᱹᱱ ᱟᱨ ᱡᱩᱣᱟᱹᱱᱤ ᱠᱚ ᱟᱵᱚᱣᱟᱜ ᱱᱚᱣᱟ ᱡᱩᱣᱟᱹᱱ ᱚᱠᱛᱮ ᱨᱮ, ᱡᱩᱣᱟᱹᱱ ᱩᱢᱮᱨ ᱨᱮ ᱟᱭᱢᱟ ᱞᱮᱠᱟᱱᱟᱜ ᱢᱩᱥᱠᱤᱞᱟᱜ ᱦᱤᱡᱩᱜᱼᱟ᱾ ᱚᱱᱟ ᱠᱷᱚᱱ ᱢᱟᱨᱟᱝ ᱢᱩᱥᱠᱤᱞᱟᱜ ᱫᱚ ᱠᱟᱱᱟ ᱞᱚᱴ ᱜᱷᱩᱴᱤ᱾ ᱡᱮᱢᱚᱱ ᱱᱚᱣᱟ ᱠᱷᱚᱱ ᱵᱟᱹᱲᱛᱤ ᱥᱟᱦᱟᱲ ᱵᱚᱱ ᱛᱟᱦᱮᱱ᱾ ᱮᱱᱛᱮ ᱩᱱ ᱨᱮᱭᱟᱜ ᱠᱷᱨᱤᱥᱴᱟᱱ ᱡᱤᱭᱚᱱ ᱠᱷᱚᱱ ᱥᱮ ᱩᱱ ᱨᱮᱭᱟᱜ ᱠᱷᱨᱤᱥᱴᱟᱱ ᱠᱟᱹᱞᱤᱥᱤᱭᱟᱹ ᱠᱷᱚᱱ ᱱᱤᱛ ᱫᱷᱟᱹᱵᱤᱡ ᱛᱮ ᱟᱵᱚ ᱠᱷᱨᱤᱥᱴᱟᱱ ᱠᱚ ᱛᱟᱞᱟᱨᱮ ᱡᱚᱛᱚ ᱠᱷᱚᱱ ᱵᱟᱹᱲᱛᱤ ᱵᱚᱱ, ᱤᱧ ᱢᱮᱱᱟ, ᱟᱵᱚ ᱠᱷᱨᱤᱥᱴᱟᱱ ᱵᱚᱭᱦᱟ ᱢᱤᱥᱨᱟ ᱠᱚ ᱛᱟᱞᱟᱨᱮ ᱞᱚᱴ ᱜᱷᱩᱴᱤ ᱛᱮ ᱵᱟᱹᱲᱛᱤ ᱠᱚ ᱢᱟᱺᱰᱤᱨ ᱵᱟᱹᱲᱤᱡ ᱠᱟᱱᱟ᱾ ᱞᱚᱴ ᱜᱷᱩᱴᱤ ᱛᱮ ᱵᱟᱹᱲᱛᱤ ᱤᱥᱚᱨ ᱠᱷᱚᱱ ᱠᱚ ᱧᱩᱨᱦᱟᱹᱜ ᱠᱟᱱᱟ, ᱤᱥᱚᱨ ᱟᱹᱱ ᱠᱷᱚᱱ ᱠᱚ ᱧᱩᱨᱦᱟᱹᱜ ᱠᱟᱱᱟ᱾ ᱚᱱᱟᱛᱮ ᱫᱮᱞᱟ, ᱤᱧ ᱱᱮᱦᱚᱨ ᱟᱵᱚᱱᱟ, ᱡᱮᱢᱚᱱ ᱟᱵᱚᱣᱟᱜ ᱡᱩᱣᱟᱹᱱ ᱨᱮ ᱤᱥᱚᱨᱟᱜ ᱦᱩᱠᱩᱢ ᱵᱚᱱ ᱫᱚᱦᱚᱭ, ᱡᱮᱢᱚᱱ ᱟᱵᱚᱣᱟᱜ ᱱᱚᱣᱟ ᱥᱚᱱᱚᱛ ᱛᱮ ᱟᱞᱚ ᱵᱚᱱ ᱟᱫ᱾ ᱮᱱᱛᱮ ᱟᱵᱚ ᱫᱚ ᱤᱥᱚᱨᱟᱜ ᱢᱚᱱᱫᱤᱨ ᱠᱟᱱᱟ ᱵᱚᱱ, ᱛᱤᱱᱟᱹᱜ ᱵᱤᱥᱣᱟᱹᱥᱤ ᱠᱚ᱾ ᱟᱵᱚ ᱵᱚᱱ ᱧᱮᱞᱟ ᱯᱟᱹᱦᱤᱞ ᱠᱚᱨᱤᱱᱛᱷ 6 ᱦᱟᱹᱴᱤᱧ 19 ᱠᱟᱹᱞᱤ ᱟᱨ 20 ᱠᱟᱹᱞᱤ ᱨᱮᱵᱚᱱ ᱯᱟᱲᱦᱟᱣ ᱞᱮᱠᱷᱟᱱ ᱚᱸᱰᱮ ᱫᱚ ᱟᱹᱰᱤ ᱯᱩᱥᱴᱟᱹᱣ ᱮ ᱢᱮᱱᱮᱫ ᱠᱟᱱᱟ᱾ ᱯᱟᱹᱦᱤᱞ ᱠᱚᱨᱤᱱᱛᱷ 6 ᱦᱟᱹᱴᱤᱧ 19 ᱠᱟᱹᱞᱤ ᱟᱨ 20 ᱠᱟᱹᱞᱤ, ᱚᱱᱟ ᱨᱮ ᱟᱹᱰᱤ ᱯᱩᱥᱴᱟᱹᱣ ᱢᱮᱱᱮᱫ ᱠᱟᱱᱟ, ᱥᱮ ᱵᱟᱯᱮ ᱵᱟᱰᱟᱭᱟ ᱟᱯᱮᱭᱟᱜ ᱦᱚᱲᱢᱚ ᱫᱚ ᱤᱥᱚᱨ ᱠᱷᱚᱱ ᱯᱮ ᱧᱟᱢ ᱟᱠᱟᱫᱟ, ᱟᱯᱮ ᱨᱮ ᱢᱮᱱᱟᱭ ᱥᱚᱱᱚᱛ ᱡᱤᱣᱤ ᱨᱮᱭᱟᱜ ᱢᱚᱱᱫᱤᱨ ᱠᱟᱱᱟ ᱢᱮᱱᱛᱮ, ᱟᱨ ᱟᱯᱮ ᱨᱮᱱ ᱟᱯᱱᱟᱨ ᱨᱮᱱ ᱫᱚᱯᱮ ᱵᱟᱝ ᱠᱟᱱᱟ, ᱮᱱᱛᱮ ᱫᱟᱢ ᱛᱮᱯᱮ ᱠᱤᱨᱤᱧ ᱟᱠᱟᱱᱟ᱾ ᱚᱱᱟᱛᱮ ᱦᱚᱲ ᱠᱚᱨᱮ ᱤᱥᱚᱨ ᱢᱚᱦᱤᱢᱟᱣᱟᱭ ᱯᱮ᱾ ᱟᱵᱚ ᱫᱚ ᱫᱟᱢ ᱛᱮᱵᱚᱱ ᱠᱤᱨᱤᱧ ᱟᱠᱟᱱᱟ, ᱟᱨ ᱱᱚᱣᱟ ᱫᱟᱢ ᱛᱮ ᱤᱭᱟᱹᱛᱮ ᱟᱵᱚ ᱫᱚ ᱟᱵᱚᱣᱟᱜ ᱥᱚᱱᱚᱛ ᱛᱮᱫ ᱡᱮᱢᱚᱱ ᱵᱚᱱ ᱡᱚᱜᱟᱣ ᱫᱚᱦᱚ ᱫᱟᱲᱮᱭᱟᱜᱼᱟ᱾ ᱡᱩᱫᱤ ᱵᱟᱵᱚᱱ ᱡᱚᱜᱟᱣ ᱫᱚᱦᱚ ᱫᱟᱲᱮᱭᱟᱜᱼᱟ, ᱚᱱᱟᱨᱤᱧ ᱞᱟᱹᱭᱟᱫ ᱵᱚᱱᱟ, ᱟᱵᱚᱣᱟᱜ ᱧᱩᱛᱩᱢ ᱡᱤᱭᱚᱱ ᱨᱮᱭᱟᱜ ᱯᱩᱛᱷᱤ ᱠᱷᱚᱱ ᱦᱚᱸ ᱜᱮᱫ ᱵᱷᱮᱜᱟᱨ ᱫᱟᱲᱮᱭᱟᱜᱼᱟ᱾ ᱚᱱᱟᱛᱮ ᱫᱮᱞᱟ ᱠᱩᱨᱩᱢᱩᱴᱩᱭᱟᱵᱚᱱ ᱡᱮᱢᱚᱱ ᱟᱵᱚᱣᱟᱜ ᱡᱤᱭᱚᱱ ᱵᱟᱹᱲᱛᱤ ᱜᱮ ᱤᱥᱚᱨᱮ ᱠᱩᱥᱤᱭᱟᱜ ᱡᱤᱭᱚᱱ ᱡᱮᱢᱚᱱ ᱵᱚᱱ ᱵᱤᱛᱟᱹᱣ ᱫᱟᱲᱮᱭᱟᱜ᱾ ᱟᱫᱚ ᱱᱚᱣᱟ ᱚᱠᱛᱚ ᱨᱮ ᱢᱤᱫᱴᱮᱱ ᱢᱮᱱ ᱠᱮᱭᱟ, ᱛᱤᱱᱟᱹᱜ ᱦᱚᱲ ᱵᱚᱱ ᱠᱩᱥᱤᱜ ᱠᱟᱱᱟ ᱤᱥᱚᱨᱟᱜ ᱢᱚᱦᱤᱢᱟ ᱞᱟᱹᱜᱤᱫ ᱵᱚᱱ ᱡᱤᱣᱮᱫᱚᱜ? ᱟᱫᱚᱧ ᱱᱮᱦᱚᱨᱚᱜᱼᱟ, ᱱᱤᱛᱚᱜ ᱚᱠᱟ ᱞᱮᱠᱟ ᱛᱤ ᱵᱚᱱ ᱛᱩᱞ ᱠᱮᱫ, ᱱᱚᱣᱟ ᱛᱩᱞ ᱡᱮᱢᱚᱱ ᱡᱟᱣ ᱵᱚᱱ ᱫᱤᱥᱟᱹᱭ᱾ ᱡᱟᱦᱟᱸ ᱛᱤᱥ ᱵᱚᱱ ᱠᱩᱠᱞᱤ ᱟᱠᱟᱱᱟ, ᱤᱥᱚᱨ ᱟᱢᱟᱜ ᱡᱤᱭᱚᱱ ᱦᱚᱛᱮᱛᱮ ᱪᱮᱫ ᱠᱟᱹᱢᱤ ᱥᱟᱱᱟᱭᱮᱫᱮ ᱠᱟᱱᱟ ᱢᱮᱱᱛᱮ, ᱡᱟᱦᱟᱸ ᱛᱤᱥ ᱵᱚᱱ ᱠᱚᱭ ᱡᱚᱝ ᱟᱠᱟᱱᱟ, ᱤᱥᱚᱨᱟᱜ ᱯᱚᱱᱛᱷᱟ ᱪᱮᱫ ᱠᱟᱱᱟ ᱢᱮᱱᱛᱮ, ᱫᱩᱞᱟᱹᱲᱤᱭᱟᱹ ᱵᱚᱭᱦᱟ ᱢᱤᱥᱨᱟ ᱠᱚ, ᱡᱩᱫᱤ ᱱᱤᱛ ᱦᱚᱸ ᱚᱱᱟ ᱵᱟᱵᱚᱱ ᱦᱩᱫᱤᱥ ᱠᱟᱱ ᱠᱷᱟᱱ, ᱡᱟᱦᱟᱸ ᱛᱤᱥ ᱦᱚᱸ ᱡᱩᱫᱤ ᱚᱱᱟ ᱤᱥᱚᱨᱟᱜ ᱢᱚᱱᱮ ᱡᱚᱝ ᱵᱟᱰᱟᱭ ᱞᱟᱹᱜᱤᱫ ᱵᱟᱵᱚᱱ ᱠᱚᱭ ᱡᱚᱝ ᱟᱠᱟᱫ ᱠᱷᱟᱱ, ᱡᱮᱢᱚᱱ ᱵᱚᱱ ᱠᱚᱭ ᱡᱚᱝ, ᱤᱥᱚᱨᱟᱜ ᱢᱚᱱᱮ ᱡᱚᱝᱟᱜ, ᱤᱥᱚᱨᱟᱜ ᱥᱟᱱᱟ ᱟᱵᱚ ᱥᱮᱫ ᱛᱮ ᱪᱮᱫ ᱠᱟᱱᱟ ᱢᱮᱱᱛᱮ, ᱟᱨ ᱚᱱᱟ ᱞᱮᱠᱟ ᱛᱮᱵᱚᱱ ᱪᱟᱞᱟᱜ᱾ ᱟᱨ ᱚᱱᱠᱟ ᱵᱚᱱ ᱪᱟᱞᱟᱣ ᱞᱮᱱᱠᱷᱟᱱ ᱤᱥᱚᱨ ᱟᱵᱚᱣᱟᱜ ᱡᱤᱭᱚᱱ ᱦᱚᱛᱮ ᱛᱮᱵᱚᱱ ᱢᱚᱦᱤᱢᱟ ᱦᱚᱪᱚ ᱫᱟᱲᱮᱭᱟᱜᱼᱟ᱾ ᱟᱨ ᱚᱱᱠᱟ ᱵᱚᱱ ᱪᱟᱞᱟᱣ ᱞᱮᱱᱠᱷᱟᱱ ᱟᱵᱚ ᱟᱯᱱᱟᱨ ᱛᱮᱵᱚᱱ ᱵᱩᱡᱷᱟᱹᱣ ᱫᱟᱲᱮᱭᱟᱜᱼᱟ ᱛᱮᱦᱮᱧᱟᱜ ᱚᱠᱟᱴᱟᱜ ᱠᱟᱛᱷᱟ ᱨᱮᱭᱟᱜ ᱡᱚᱛᱚᱣᱟᱜ ᱫᱚ ᱜᱟᱱᱚᱜᱼᱟ ᱥᱮ ᱵᱟᱝ ᱜᱟᱱᱚᱜᱼᱟ᱾ ᱡᱩᱫᱤ ᱟᱵᱚ ᱤᱥᱚᱨ ᱞᱟᱹᱜᱤᱫ ᱵᱚᱱ ᱡᱮᱣᱮᱫᱚᱜᱼᱟ, ᱪᱮᱫ ᱠᱚᱫᱚ ᱜᱟᱱᱚᱜ ᱛᱟᱵᱚᱱᱟ ᱟᱨ ᱪᱮᱫ ᱠᱚᱫᱚ ᱵᱟᱝ ᱜᱟᱱᱚᱜᱼᱟ, ᱚᱱᱟ ᱵᱚᱱ ᱧᱟᱢ ᱫᱟᱲᱮᱭᱟᱜᱼᱟ᱾ ᱟᱨ ᱡᱩᱫᱤ ᱤᱥᱚᱨ ᱞᱟᱹᱜᱤᱫ ᱵᱟᱵᱚᱱ ᱡᱮᱣᱮᱫᱚᱜᱼᱟ, ᱛᱚᱵᱮ ᱟᱵᱚ ᱞᱟᱹᱜᱤᱫ ᱫᱚ ᱡᱚᱛᱚᱣᱟᱜ ᱜᱮ ᱜᱟᱱᱚᱜᱼᱟ᱾ ᱢᱮᱱᱠᱷᱟᱱ ᱵᱚᱱ ᱫᱤᱥᱟᱹᱭᱟ, ᱡᱤᱭᱚᱱ ᱨᱮᱭᱟᱜ ᱯᱩᱛᱷᱤ ᱠᱷᱚᱱ ᱫᱚ ᱟᱵᱚᱣᱟᱜ ᱧᱩᱛᱩᱢ ᱜᱮᱫ ᱵᱷᱮᱜᱟᱨ ᱫᱟᱲᱮᱭᱟᱜᱼᱟ᱾ ᱚᱱᱟᱛᱮ ᱤᱥᱚᱨ ᱡᱩᱫᱤ ᱵᱟᱭ ᱠᱩᱥᱤᱭᱟᱜ ᱠᱟᱱ ᱠᱷᱟᱱ, ᱚᱱᱟ ᱫᱚ ᱟᱵᱚ ᱞᱟᱹᱜᱤᱫ ᱵᱟᱝ ᱜᱟᱱᱚᱜ ᱠᱟᱱᱟ᱾ ᱟᱨ ᱡᱩᱫᱤ ᱤᱥᱚᱨᱮ ᱠᱩᱥᱤᱭᱟᱜ ᱠᱟᱱ ᱠᱷᱟᱱ, ᱚᱱᱟ ᱫᱚ ᱟᱵᱚ ᱞᱟᱹᱜᱤᱫ ᱜᱟᱱᱚᱜ ᱠᱟᱱᱟ ᱢᱮᱱᱛᱮ᱾ ᱟᱫᱚ ᱱᱚᱣᱟ ᱨᱚᱲ ᱠᱟᱛᱮ ᱜᱤᱧ ᱢᱩᱪᱟᱹᱫ ᱮᱫ ᱠᱟᱱᱟ᱾ ᱤᱥᱚᱨ ᱥᱟᱱᱟᱢ ᱠᱚ ᱜᱚᱲᱚ ᱟᱨᱮ ᱵᱷᱚᱨ ᱟᱵᱚᱱ᱾ ᱟᱢᱮᱱ᱾ ᱡᱚᱛᱚᱣᱟᱜ ᱠᱚᱜᱮ ᱜᱟᱱᱚᱜᱼᱟ, ᱢᱮᱱᱠᱷᱟᱱ ᱡᱚᱛᱚᱣᱟᱜ ᱫᱚ ᱵᱟᱝ ᱯᱚᱨᱵᱚᱣᱟᱱᱟ᱾